ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱛᱚᱦᱚᱵᱚᱜ ᱠᱟᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱥᱭᱟᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱡᱚᱲ ᱛᱤᱨᱭᱳ ᱠᱩᱸᱫᱟᱹ ᱵᱟᱱᱟᱢ ᱥᱟᱺᱜᱤᱧ ᱨᱮᱜᱮ ᱥᱟᱰᱮ ᱠᱟᱱ, ᱥᱟᱺᱜᱤᱧ ᱨᱮᱜᱮ ᱥᱟᱰᱮ ᱠᱟᱱ, ᱢᱚᱱᱮ ᱨᱤᱛᱤ ᱥᱮᱨᱮᱧ ᱵᱤᱸᱫᱤ ᱨᱟᱦᱟᱭ ᱜᱟᱜᱟᱜ ᱠᱟᱱ, ᱢᱚᱱᱮ ᱨᱤᱛᱤ ᱥᱮᱨᱮᱧ ᱵᱤᱸᱫᱤ ᱨᱟᱦᱟᱭ ᱜᱟᱜᱟᱜ ᱠᱟᱱ᱾ ᱯᱮᱨᱮᱡ ᱟᱠᱟᱱ ᱫᱟᱜ ᱞᱮᱠᱟ ᱨᱩᱥᱤᱠᱟ ᱢᱚᱱ ᱪᱷᱤᱞᱠᱟᱹᱜ ᱠᱟᱱ, ᱨᱩᱥᱤᱠᱟ ᱢᱚᱱ ᱪᱷᱤᱞᱠᱟᱹᱜ ᱠᱟᱱ, ᱫᱟᱜ ᱨᱮ ᱫᱟᱜ ᱦᱟᱹᱠᱩ ᱞᱮᱠᱟ ᱪᱤᱞ ᱵᱤᱞᱟᱹᱜ ᱠᱟᱱ, ᱫᱟᱜ ᱨᱮ ᱫᱟᱜ ᱟᱸᱡᱚᱢ ᱠᱮᱫ ᱛᱟᱵᱚᱱᱟᱯᱮ ᱥᱭᱟᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱥᱮᱛᱟᱜ ᱥᱮᱫ ᱛᱮ ᱜᱩᱡᱽᱨᱟᱴ ᱨᱮᱭᱟᱜ ᱟᱦᱢᱮᱫᱟᱵᱟᱫᱽ ᱥᱤᱵᱤᱞ ᱦᱟᱥᱯᱟᱛᱟᱞ ᱛᱮᱭ ᱥᱮᱱᱟ᱾ ᱮᱭᱟᱨ ᱤᱱᱰᱤᱭᱟ ᱩᱰᱟᱹᱱ ᱵᱮᱜᱷᱚᱴᱚᱱ ᱛᱮᱠᱚ ᱡᱚᱠᱷᱚᱢ ᱟᱠᱟᱱ ᱥᱟᱱᱟᱢ ᱠᱚ ᱥᱟᱶᱛᱮ ᱧᱮᱯᱮᱞ ᱨᱚᱯᱚᱲ ᱟᱠᱟᱱᱟ, ᱥᱟᱶᱛᱮ ᱵᱮᱜᱷᱚᱴᱚᱱ ᱴᱷᱟᱶ ᱦᱚᱸᱭ ᱦᱤᱨᱤ ᱟᱠᱟᱫᱟ᱾ ᱥᱚᱢᱟᱡᱽ ᱢᱟᱫᱽᱫᱷᱚᱢ ᱨᱮ ᱢᱤᱫ ᱵᱟᱨᱛᱮ ᱨᱮ ᱢᱟᱨᱟᱝ ᱢᱚᱱᱛᱨᱤᱭ ᱢᱮᱱ ᱟᱠᱟᱫᱟ, ᱱᱚᱣᱟ ᱵᱮᱜᱷᱚᱴᱚᱱ ᱨᱮ ᱫᱤᱥᱚᱢ ᱜᱟᱹᱦᱤᱨ ᱵᱷᱟᱵᱽ ᱛᱮᱭ ᱫᱩᱠ ᱠᱟᱱᱟ᱾ ᱟᱪᱠᱟ ᱜᱮ ᱱᱚᱝᱠᱟᱱ ᱜᱚᱡ ᱜᱩᱨ ᱨᱮᱱᱟᱜ ᱜᱷᱚᱴᱚᱱ ᱨᱮ ᱟᱡ ᱦᱚᱸ ᱫᱩᱠ ᱥᱟᱶᱛᱮ ᱦᱟᱦᱟᱲᱟᱜ ᱟᱠᱟᱱᱟ᱾ ᱯᱚᱨᱤᱵᱟᱨ ᱠᱚ ᱯᱨᱚᱛᱤ ᱥᱚᱢᱚᱵᱮᱫᱚᱱᱟᱭ ᱥᱚᱫᱚᱨ ᱟᱠᱟᱫᱟ᱾ ᱵᱟᱧᱪᱟᱣ ᱟᱠᱟᱱᱮ ᱢᱤᱫ ᱢᱟᱛᱨᱚ ᱵᱷᱟᱨᱚᱛᱤᱭᱚ ᱵᱚᱝᱥᱚᱫᱩᱛ ᱵᱨᱤᱴᱤᱥ ᱱᱟᱜᱟᱨᱤᱭᱟᱹ ᱠᱩᱢᱟᱨ ᱨᱚᱢᱮᱥ ᱥᱟᱶ ᱦᱚᱸᱭ ᱧᱟᱯᱟᱢ ᱟᱠᱟᱱᱟ᱾ ᱜᱩᱡᱽᱨᱟᱴ ᱮᱴᱤᱮᱥ ᱛᱮᱦᱮᱧ ᱟᱦᱢᱮᱫᱟᱵᱟᱫᱽ ᱵᱮᱜᱷᱚᱴᱚᱱ ᱴᱷᱟᱶ ᱠᱷᱚᱱ ᱩᱰᱟᱹᱱ ᱨᱮᱱᱟᱜ ᱢᱤᱫᱴᱟᱝ ᱰᱤᱡᱤᱴᱟᱞ ᱵᱷᱤᱰᱤᱭᱳ ᱨᱮᱠᱚᱨᱰᱟᱨ ᱮ ᱩᱫᱽᱫᱷᱟᱹᱨ ᱟᱠᱟᱫᱟ᱾ ᱛᱚᱵᱮ ᱱᱤᱛ ᱦᱟᱹᱵᱤᱡ ᱛᱮ ᱵᱞᱮᱠ ᱵᱚᱠᱥ ᱫᱚ ᱟᱹᱣᱨᱤ ᱩᱫᱽᱫᱷᱟᱹᱨᱚᱜᱼᱟ᱾ ᱜᱷᱚᱴᱚᱱ ᱨᱮᱱᱟᱜ ᱛᱚᱫᱚᱱᱛᱚ ᱪᱟᱞᱟᱜ ᱠᱟᱱᱟ᱾ ᱱᱤᱨᱟᱯᱚᱛᱛᱟ ᱥᱚᱝᱥᱛᱷᱟ ᱠᱚ ᱯᱟᱦᱴᱟ ᱠᱷᱚᱱ ᱛᱚᱞᱟᱥᱤ ᱦᱚᱸ ᱪᱟᱞᱟᱜ ᱠᱟᱱᱟ᱾ ᱛᱚᱫᱚᱱᱛᱚ ᱨᱮ ᱥᱚᱦᱚᱫ ᱞᱟᱹᱜᱤᱫ ᱛᱮ ᱯᱷᱚᱨᱮᱱᱥᱤᱠ ᱜᱟᱹᱠᱷᱩᱲᱤᱭᱟᱹᱣᱟᱜ ᱢᱤᱫᱴᱟᱝ ᱫᱚᱞ ᱛᱮᱦᱮᱧ ᱴᱷᱟᱶ ᱛᱮ ᱥᱮᱱᱚᱜ ᱠᱟᱱᱟ᱾ ᱵᱷᱟᱨᱚᱛ ᱨᱮᱱ ᱵᱤᱫᱮᱥ ᱥᱚᱪᱤᱵᱽ ᱵᱤᱠᱨᱚᱢ ᱢᱤᱥᱨᱤ ᱛᱮᱦᱮᱧ ᱱᱟᱣᱟ ᱫᱤᱞᱞᱤ ᱨᱮ ᱪᱤᱱ ᱨᱮᱱ ᱩᱯᱚᱵᱤᱫᱮᱥ ᱢᱚᱱᱛᱨᱤ ᱥᱟᱱ ᱩᱭ ᱰᱚᱝ ᱥᱟᱶᱛᱮ ᱫᱩᱲᱩᱵ ᱧᱟᱯᱟᱢ ᱟᱠᱟᱱᱟ᱾ ᱫᱤᱥᱚᱢ ᱠᱤᱱ ᱢᱩᱫᱽᱨᱮ ᱵᱟᱨ ᱯᱟᱦᱴᱟᱲᱤ ᱜᱚᱲᱚ ᱜᱚᱯᱚᱲᱚ ᱵᱤᱥᱚᱭ ᱱᱤᱭᱮ ᱠᱤᱱ ᱜᱟᱞᱢᱟᱨᱟᱣ ᱟᱠᱟᱱᱟ ᱢᱮᱱᱛᱮ ᱵᱤᱫᱮᱥ ᱢᱚᱱᱛᱨᱚᱠ ᱠᱷᱚᱱ ᱢᱤᱫ ᱵᱤᱵᱨᱤᱛᱤ ᱨᱮ ᱥᱚᱫᱚᱨ ᱟᱠᱟᱱᱟ᱾ ᱫᱚᱠᱷᱤᱱ 24 ᱯᱚᱨᱜᱚᱱᱟ ᱨᱮᱭᱟᱜ ᱢᱚᱦᱮᱥᱛᱚᱞᱟ ᱨᱮᱱᱟᱜ ᱜᱷᱚᱴᱚᱱᱟ ᱱᱤᱭᱟᱹ ᱛᱮᱦᱮᱧ ᱟᱨᱦᱚᱸ ᱠᱳᱞᱠᱟᱛᱟ ᱦᱟᱭᱠᱳᱨᱴ ᱰᱤᱵᱷᱤᱥᱚᱱ ᱵᱮᱧᱪ ᱨᱮ ᱫᱨᱤᱥᱴᱤ ᱠᱚ ᱟᱠᱚᱨᱥᱚᱱ ᱠᱮᱫᱟ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱨᱮᱱ ᱟᱭᱤᱱᱡᱤᱵᱤ ᱠᱚ᱾ ᱫᱚᱠᱟᱱ ᱵᱟᱹᱭᱥᱟᱹᱣ ᱱᱤᱭᱮᱛᱮ ᱠᱷᱟᱹᱯᱟᱹᱨᱤ ᱟᱨ ᱯᱩᱞᱤᱥ ᱪᱮᱛᱟᱱ ᱨᱮ ᱟᱠᱨᱚᱢᱚᱱ ᱜᱷᱚᱴᱚᱱ ᱨᱮ ᱮᱱᱟᱭᱮ ᱤᱱᱠᱩᱣᱟᱨᱤ ᱟᱨ ᱠᱮᱱᱫᱨᱤᱭᱚ ᱯᱷᱟᱹᱫ ᱢᱚᱛᱟᱭᱮᱱ ᱵᱤᱥᱚᱭ ᱛᱮ ᱛᱮᱦᱮᱧ ᱜᱮ ᱥᱩᱱᱟᱹᱱᱤ ᱨᱮᱱᱟᱜ ᱟᱵᱮᱫᱚᱱ ᱞᱮᱱᱟ ᱵᱤᱪᱟᱹᱨᱤᱭᱟᱹ ᱥᱳᱢᱮᱱ ᱥᱮᱱ ᱟᱨ ᱵᱤᱪᱟᱹᱨᱤᱭᱟᱹ ᱥᱢᱤᱛᱟ ᱫᱟᱥ ᱫᱮ ᱛᱟᱹᱠᱤᱱᱟᱜ ᱰᱤᱵᱷᱤᱥᱚᱱ ᱵᱮᱧᱪ ᱨᱮ᱾ ᱛᱚᱵᱮ ᱢᱮᱱᱠᱷᱟᱱ ᱟᱫᱟᱞᱚᱛ ᱚᱱᱟ ᱟᱵᱮᱫᱚᱱ ᱵᱟᱭ ᱟᱛᱟᱝ ᱞᱮᱫᱟ᱾ ᱮᱸᱫᱽᱨᱟᱭᱚᱜ ᱯᱷᱮᱨ ᱟᱫᱟᱞᱚᱛ ᱨᱮ ᱫᱨᱤᱥᱴᱤ ᱟᱠᱚᱨᱥᱚᱱ ᱠᱚᱨᱟᱣ ᱢᱮᱱ ᱟᱠᱟᱱᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱟᱨᱟᱠᱟᱱ ᱡᱩᱞᱟᱭ ᱪᱟᱸᱫᱚ ᱨᱮᱭᱟᱜ 12 ᱢᱟᱹᱦᱤᱛ ᱩᱛᱛᱚᱨ ᱵᱚᱝᱜᱚ ᱨᱮᱭᱟᱜ ᱥᱟᱨᱠᱤᱴ ᱵᱮᱧᱪ ᱮ ᱩᱰᱟᱹᱣ ᱥᱟᱹᱜᱩᱱᱟ᱾ ᱟᱭᱤᱱ ᱢᱚᱱᱛᱨᱤ ᱢᱚᱞᱚᱭ ᱜᱷᱚᱴᱚᱠ ᱛᱮᱦᱮᱧ ᱵᱤᱫᱷᱟᱱ ᱥᱚᱵᱷᱟ ᱨᱮ ᱱᱚᱣᱟᱭ ᱥᱚᱫᱚᱨ ᱟᱠᱟᱫᱟ᱾ ᱛᱚᱵᱮ ᱟᱞᱤᱯᱩᱨ ᱫᱩᱣᱟᱨ ᱨᱮ ᱱᱟᱣᱟᱱ ᱟᱫᱟᱞᱚᱛ ᱛᱤᱥ ᱠᱷᱚᱱ ᱪᱟᱹᱞᱩᱜᱼᱟ, ᱯᱩᱨᱟᱹ ᱜᱮ ᱦᱟᱭᱠᱳᱨᱴ ᱪᱮᱛᱟᱱ ᱨᱮ ᱱᱤᱨᱵᱷᱚᱨ ᱮᱫᱟ᱾ ᱢᱮᱱ ᱟᱠᱟᱫᱟᱭ, ᱱᱤᱛ ᱚᱠᱛᱮ ᱯᱚᱱᱚᱛ ᱨᱮ ᱥᱚᱨᱠᱟᱨᱤ ᱟᱨ ᱵᱮᱥᱚᱨᱠᱟᱨᱤ ᱢᱤᱞᱟᱹᱣ ᱠᱟᱛᱮ 35 ᱜᱚᱴᱟᱝ ᱟᱭᱤᱱ ᱠᱚᱞᱮᱡᱽ ᱦᱮᱱᱟᱜ ᱟᱠᱟᱫᱟ᱾ ᱚᱱᱟ ᱢᱩᱫᱽᱨᱮ 30 ᱜᱚᱴᱟᱝ ᱜᱮ ᱵᱮᱥᱚᱨᱠᱟᱨᱤ᱾ ᱞᱮᱛᱟᱲ ᱛᱮ ᱯᱨᱚᱪᱟᱨ ᱠᱷᱟᱹᱛᱤᱨ ᱛᱮ ᱯᱚᱱᱚᱛ ᱨᱮᱱ ᱠᱤᱨᱤᱧ ᱛᱮᱱ ᱠᱚ ᱥᱮ ᱠᱨᱮᱛᱟ ᱠᱚ ᱢᱩᱫᱽᱨᱮ ᱟᱯᱱᱟᱨᱟᱜ ᱟᱹᱭᱫᱟᱹᱨ ᱤᱫᱤ ᱠᱟᱛᱮ ᱪᱮᱸᱜᱷᱟᱣᱱᱟ ᱵᱟᱹᱲᱛᱤ ᱟᱠᱟᱱᱟ᱾ ᱵᱤᱫᱷᱟᱱ ᱥᱚᱵᱷᱟ ᱨᱮ ᱠᱨᱮᱛᱟ ᱥᱩᱨᱚᱠᱠᱷᱟ ᱮᱢᱟᱱᱟᱜ ᱡᱩᱫᱟᱹ ᱡᱩᱫᱟᱹ ᱠᱩᱠᱞᱤ ᱨᱮᱱᱟᱜ ᱛᱮᱞᱟ ᱨᱮ ᱰᱤᱯᱟᱨᱴᱢᱮᱱᱴ ᱢᱚᱱᱛᱨᱤ ᱵᱤᱯᱞᱚᱵ ᱢᱤᱛᱨᱚᱭ ᱥᱚᱫᱚᱨ ᱟᱠᱟᱫᱟ᱾ ᱯᱟᱨᱚᱢᱮᱱ 2022-23 ᱠᱟᱹᱣᱰᱤ ᱥᱮᱨᱢᱟ ᱨᱮ ᱠᱨᱮᱛᱟ ᱥᱩᱨᱚᱠᱠᱷᱟ ᱢᱟᱢᱞᱟ ᱨᱮ ᱢᱳᱴ 2 ᱠᱟᱨᱳᱲ 13 ᱞᱟᱠᱷ ᱴᱟᱠᱟ ᱵᱮᱥᱤ ᱡᱚᱨᱤᱢᱟᱱᱟ ᱟᱹᱫᱟᱹᱭ ᱠᱟᱱᱟ᱾ ᱤᱱᱟᱹ ᱛᱟᱭᱚᱢ ᱠᱟᱹᱣᱰᱤ ᱥᱮᱨᱢᱟ ᱨᱮ ᱫᱟᱭᱮᱨ ᱞᱮᱱ 10,690 ᱜᱚᱴᱟᱝ ᱢᱟᱢᱞᱟ ᱢᱩᱫᱽᱨᱮ 4,815 ᱜᱚᱴᱟᱝ ᱢᱟᱢᱞᱟ ᱥᱚᱞᱦᱮ ᱥᱮ ᱱᱤᱥᱯᱚᱛᱛᱤ ᱟᱠᱟᱱᱟ᱾ 60 ᱥᱮᱨᱢᱟ ᱦᱩᱭᱮᱱ ᱛᱟᱠᱚ ᱛᱮ ᱱᱤᱛ ᱞᱚᱠᱠᱷᱤᱨ ᱵᱷᱟᱱᱰᱟᱨ ᱨᱮᱱ 6,82,000 ᱵᱮᱥᱤ ᱥᱩᱵᱤᱫᱷᱟ ᱧᱟᱧᱟᱢ ᱛᱮᱱ ᱠᱚ ᱵᱟᱨᱫᱷᱚᱠᱠᱚ ᱵᱷᱟᱛᱟ ᱠᱚ ᱧᱟᱢ ᱮᱫᱟ ᱢᱮᱱᱛᱮ ᱥᱚᱨᱠᱟᱨ ᱮ ᱥᱚᱫᱚᱨ ᱟᱠᱟᱫᱟ᱾ ᱛᱮᱦᱮᱧ ᱵᱤᱫᱷᱟᱱ ᱥᱚᱵᱷᱟ ᱨᱮ ᱢᱤᱫ ᱠᱩᱠᱞᱤ ᱨᱮᱱᱟᱜ ᱛᱮᱞᱟ ᱨᱮ ᱱᱟᱨᱤ ᱳ ᱥᱤᱥᱩ ᱵᱤᱠᱟᱥ ᱢᱚᱱᱛᱨᱤ ᱥᱚᱥᱤ ᱯᱟᱸᱡᱟ ᱱᱚᱣᱟᱭ ᱥᱚᱫᱚᱨ ᱟᱠᱟᱫᱟ᱾ ᱟᱨᱦᱚᱸᱭ ᱢᱮᱱ ᱟᱠᱟᱫᱟ, ᱥᱚᱨᱠᱟᱨᱤ ᱱᱮᱭᱟᱢ ᱢᱟᱱᱟᱣ ᱠᱟᱛᱮ ᱜᱮ ᱟᱵᱮᱫᱚᱱ ᱵᱮᱜᱚᱨ ᱜᱮ ᱩᱱᱠᱩᱣᱟᱜ ᱧᱩᱛᱩᱢ ᱵᱟᱨᱫᱷᱚᱠᱠᱚ ᱵᱷᱟᱛᱟ ᱞᱤᱥᱴᱤ ᱨᱮ ᱥᱮᱞᱮᱫ ᱟᱠᱟᱱᱟ᱾ ᱥᱚᱦᱚᱨ ᱨᱮᱱ ᱢᱟᱱᱣᱟ ᱠᱚ ᱱᱮᱛᱟᱨ ᱠᱷᱚᱱ ᱫᱚ ᱠᱳᱞᱠᱟᱛᱟ ᱨᱮᱭᱟᱜ ᱯᱩᱨᱚ ᱥᱟᱥᱛᱷᱚ ᱠᱮᱱᱫᱨᱚ ᱠᱚᱨᱮ ᱠᱷᱚᱱ ᱵᱮᱜᱚᱨ ᱜᱚᱱᱚᱝ ᱛᱮ ᱩᱱᱱᱚᱛᱚ ᱢᱟᱱ ᱨᱮᱱᱟᱜ ᱰᱟᱴᱟ ᱨᱮᱱᱟᱜ ᱛᱤᱠᱤᱪᱷᱟ ᱥᱩᱵᱤᱫᱷᱟ ᱠᱚ ᱧᱟᱢᱟ᱾ ᱦᱟᱞᱮ ᱜᱮ ᱠᱳᱞᱠᱟᱛᱟ ᱯᱩᱨᱚᱥᱚᱵᱷᱟ ᱢᱮᱭᱚᱨ ᱯᱚᱨᱤᱥᱚᱫᱟᱜ ᱫᱩᱯᱲᱩᱵ ᱨᱮ ᱱᱚᱣᱟ ᱥᱤᱫᱽᱫᱷᱟᱱᱛᱚ ᱦᱟᱛᱟᱣ ᱟᱠᱟᱱᱟ᱾ ᱰᱟᱴᱟ ᱨᱮᱱᱟᱜ ᱥᱠᱨᱤᱱᱤᱝ ᱯᱚᱨᱤᱠᱠᱷᱟ ᱛᱟᱞᱟᱛᱮ ᱨᱳᱜᱽ ᱵᱟᱪᱷᱟᱣ ᱟᱨ ᱚᱱᱟ ᱨᱮᱱᱟᱜ ᱛᱤᱠᱤᱪᱷᱟ ᱵᱮᱵᱚᱥᱛᱟ ᱛᱟᱦᱮᱱᱟ᱾ ᱱᱚᱣᱟ ᱯᱟᱱᱛᱷᱟ ᱨᱮ ᱯᱳᱭᱞᱳ ᱯᱚᱨᱡᱟᱭ ᱨᱮ ᱠᱳᱞᱠᱟᱛᱟ ᱨᱮᱭᱟᱜ ᱢᱚᱬᱮ ᱜᱚᱴᱟᱝ ᱣᱟᱨᱰ ᱨᱮᱭᱟᱜ ᱯᱩᱨᱚ ᱥᱟᱥᱛᱷᱚ ᱠᱮᱱᱫᱨᱚ ᱨᱮ ᱯᱚᱨᱤᱠᱠᱷᱟ ᱞᱮᱠᱟᱛᱮ ᱱᱚᱣᱟ ᱯᱚᱨᱤᱥᱮᱵᱟ ᱪᱟᱹᱞᱩ ᱠᱚᱨᱟᱣᱚᱜᱼᱟ ᱢᱮᱱᱛᱮ ᱯᱩᱨᱚᱥᱚᱵᱷᱟ ᱨᱮᱭᱟᱜ ᱥᱟᱥᱛᱷᱚ ᱵᱤᱵᱷᱟᱜᱟᱜ ᱠᱷᱚᱵᱚᱨ ᱨᱮ ᱵᱟᱰᱟᱭ ᱟᱠᱟᱱᱟ᱾ ᱵᱟᱹᱲᱤᱡ ᱥᱮ ᱵᱮᱦᱟᱞ ᱦᱚᱨ ᱰᱟᱦᱟᱨ ᱥᱮ ᱨᱟᱥᱛᱟ ᱱᱤᱭᱮ ᱞᱟᱹᱞᱤᱥ ᱡᱚᱢᱟ ᱯᱟᱲᱟᱣ 48 ᱜᱷᱚᱱᱴᱟ ᱢᱩᱫᱽᱨᱮ ᱞᱟᱹᱜᱤᱢᱟᱱᱟᱜ ᱥᱮ ᱯᱨᱚᱭᱳᱡᱚᱱᱤᱭᱚ ᱡᱩᱛᱨᱟᱹᱣ ᱟᱹᱨᱩ ᱠᱚᱨᱟᱣᱚᱜᱼᱟ ᱢᱮᱱᱛᱮ ᱯᱚᱱᱚᱛ ᱨᱮᱱ ᱯᱩᱨᱛᱚ ᱢᱚᱱᱛᱨᱤ ᱯᱩᱞᱚᱠ ᱨᱟᱭ ᱮ ᱥᱚᱫᱚᱨ ᱟᱠᱟᱫᱟ᱾ ᱵᱤᱫᱷᱟᱱ ᱥᱚᱵᱷᱟ ᱨᱮ ᱦᱚᱞᱟᱱᱚᱜ ᱯᱩᱨᱛᱚ ᱫᱚᱯᱛᱚᱨᱟᱜ ᱥᱛᱷᱟᱭᱤ ᱠᱚᱢᱤᱴᱤᱭᱟᱜ ᱨᱤᱯᱳᱨᱴ ᱱᱤᱭᱮ ᱜᱟᱞᱢᱟᱨᱟᱣ ᱢᱩᱪᱟᱹᱫ ᱨᱮ ᱡᱚᱵᱟᱵᱤ ᱵᱷᱟᱥᱚᱱ ᱨᱮ ᱩᱱᱤ ᱱᱚᱣᱟ ᱠᱟᱛᱷᱟᱭ ᱥᱚᱫᱚᱨ ᱟᱠᱟᱫᱟ᱾ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫᱚ ᱵᱳᱥ ᱫᱚᱠᱷᱤᱱ 24 ᱯᱚᱨᱜᱚᱱᱟ ᱨᱮᱭᱟᱜ ᱢᱚᱦᱮᱥᱛᱚᱞᱟ ᱨᱮ ᱦᱟᱞᱮᱜᱮ ᱦᱩᱭ ᱠᱟᱱ ᱦᱤᱝᱥᱟᱹ ᱟᱨ ᱚᱥᱟᱱᱛᱤ ᱨᱮᱱᱟᱜ ᱜᱷᱚᱴᱚᱱᱟ ᱱᱤᱨᱚᱯᱮᱠᱠᱷᱚ ᱛᱚᱫᱚᱱᱛᱚᱭ ᱞᱟᱹᱜᱤᱫ ᱛᱮ ᱯᱚᱱᱚᱛ ᱥᱚᱨᱠᱟᱨ ᱩᱫᱽᱡᱳᱜᱽ ᱦᱟᱛᱟᱣ ᱮ ᱢᱮᱱ ᱟᱠᱟᱣᱫᱮᱭᱟ᱾ ᱥᱟᱶ ᱥᱟᱶᱛᱮ ᱵᱤᱨᱳᱫᱷᱤ ᱠᱚᱣᱟᱜ ᱥᱟᱱᱟᱢ ᱞᱟᱹᱞᱤᱥ ᱟᱨ ᱯᱨᱚᱥᱛᱟᱵ ᱛᱩᱱᱩᱠᱷᱤᱭᱟᱹ ᱠᱟᱛᱮ ᱧᱮᱞ ᱞᱟᱹᱜᱤᱫ ᱛᱮ ᱠᱟᱛᱷᱟᱭ ᱮᱢ ᱟᱠᱟᱫ ᱠᱚᱣᱟ᱾ ᱢᱮᱱ ᱛᱚᱨᱟ ᱞᱮᱠ ᱠᱟᱱᱟ, ᱦᱚᱞᱟᱱᱚᱜ ᱵᱤᱫᱷᱟᱱ ᱥᱚᱵᱷᱟ ᱨᱮ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱟᱹᱭᱩᱨ ᱛᱮ 50 ᱡᱚᱱᱟ ᱵᱤᱡᱮᱯᱤ ᱮᱢᱮᱞᱮ ᱨᱟᱡᱽᱵᱷᱚᱵᱚᱱ ᱨᱮ ᱥᱮᱱ ᱠᱟᱛᱮ ᱯᱚᱱᱚᱛ ᱜᱚᱢᱠᱮ ᱥᱟᱶ ᱠᱚ ᱧᱟᱯᱟᱢ ᱠᱟᱱᱟ ᱟᱨ ᱢᱤᱫᱴᱟᱝ ᱢᱮᱢᱳᱨᱮᱱᱰᱟᱢ ᱠᱚ ᱮᱢ ᱟᱠᱟᱫᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ᱾ ᱱᱤᱛᱚᱜᱟᱜ ᱦᱩᱵᱤᱜᱚᱛ ᱞᱮᱠᱟᱛᱮ ᱜᱤᱫᱽᱨᱟᱹ ᱠᱷᱟᱹᱴᱟᱹᱱᱤ ᱟᱨ ᱟᱭᱤᱱ, ᱱᱚᱣᱟ ᱥᱟᱛᱟᱢ ᱵᱟᱵᱚᱛ ᱛᱮ ᱮᱰᱵᱷᱳᱠᱮᱴ ᱯᱨᱚᱫᱤᱯ ᱥᱚᱨᱮᱱ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱢᱮᱱᱟᱜ ᱟᱠᱟᱫᱮᱭᱟ ᱪᱚᱱᱫᱨᱚ ᱢᱳᱦᱚᱱ ᱢᱟᱱᱰᱤ᱾ ᱱᱤᱛᱚᱜᱟᱜ ᱦᱚᱵᱤᱜᱚᱛ ᱞᱮᱠᱟᱛᱮ ᱜᱤᱫᱽᱨᱟᱹ ᱠᱷᱟᱹᱴᱟᱹᱞᱤ ᱟᱨ ᱟᱭᱤᱱ, ᱱᱚᱣᱟ ᱥᱟᱛᱟᱢ ᱵᱟᱵᱚᱛ ᱜᱟᱞᱚᱪ ᱞᱟᱹᱜᱤᱫ ᱫᱚᱥᱟᱨ ᱦᱟᱹᱴᱤᱧ ᱨᱮᱦᱚᱸ ᱛᱮᱦᱮᱧ ᱥᱟᱱᱛᱟᱲᱤ ᱟᱠᱷᱲᱟ ᱨᱮ ᱦᱮᱡ ᱥᱮᱴᱮᱨ ᱟᱠᱟᱱᱟᱭ ᱠᱳᱞᱠᱟᱛᱟ ᱦᱟᱭ ᱠᱳᱨᱴ ᱨᱮ ᱠᱟᱹᱢᱤᱭᱮᱫ ᱠᱟᱱ ᱮᱰᱵᱷᱳᱠᱮᱴ ᱢᱟᱱᱚᱛᱟᱱ ᱜᱚᱢᱠᱮ ᱯᱨᱚᱫᱤᱯ ᱥᱚᱨᱮᱱ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱟᱨᱦᱚᱸ ᱫᱚᱦᱲᱟ ᱛᱮ ᱡᱚᱦᱟᱨ᱾ ᱡᱚᱦᱟᱨ᱾ ᱫᱚᱥᱟᱨ ᱦᱟᱹᱴᱤᱧ ᱞᱟᱝ ᱜᱟᱞᱚᱪᱟ᱾ ᱱᱚᱜᱼᱚᱭ ᱡᱮ ᱪᱟᱭᱤᱞᱰ ᱞᱮᱵᱟᱨ ᱥᱮ ᱜᱤᱫᱽᱨᱟᱹ ᱠᱷᱟᱹᱴᱟᱹᱞᱤ ᱡᱟᱦᱟᱸ ᱫᱤᱥᱟᱹᱜ ᱠᱟᱱᱟ, ᱛᱚ ᱚᱱᱠᱟ ᱜᱮ ᱟᱭᱢᱟ ᱛᱚ ᱧᱮᱞᱚᱜᱚᱜ ᱠᱟᱱ ᱜᱮᱭᱟ ᱜᱚᱴᱟ ᱫᱤᱥᱚᱢ ᱯᱟᱠᱟᱲ ᱨᱮ ᱚᱱᱠᱟ ᱠᱚ ᱪᱟᱭᱤᱞᱰ ᱞᱮᱵᱟᱨ ᱠᱚ ᱠᱷᱟᱴᱟᱣᱮᱫ ᱠᱚᱣᱟ᱾ ᱢᱮᱱᱠᱷᱟᱱ ᱟᱵᱚ ᱦᱚᱲ ᱦᱚᱯᱚᱱ ᱥᱮ ᱟᱹᱫᱤᱵᱟᱹᱥᱤ ᱠᱚ ᱜᱟᱛᱟᱠ ᱨᱮ ᱛᱤᱱᱟᱹᱜ ᱜᱟᱱ ᱚᱱᱠᱟᱱ ᱪᱟᱭᱤᱞᱰ ᱞᱮᱵᱟᱨ ᱠᱚ ᱫᱤᱥᱟᱹᱜ ᱠᱟᱱᱟ ᱟᱢᱟᱜ ᱫᱤᱥᱟᱹᱛᱮ? ᱤᱧ ᱫᱩᱧ ᱢᱚᱱᱮᱭᱟ ᱡᱮ ᱟᱵᱚ ᱟᱹᱫᱤᱵᱟᱹᱥᱤ ᱜᱟᱛᱟᱠ ᱨᱮᱱ ᱦᱚᱲ ᱥᱮ ᱟᱹᱫᱤᱵᱟᱹᱥᱤ ᱥᱮ ᱥᱟᱱᱛᱟᱞ ᱜᱟᱛᱟᱠ ᱨᱮᱱ ᱦᱚᱲ, ᱟᱵᱚ ᱫᱚ ᱯᱳᱭᱞᱳ ᱠᱷᱚᱱ ᱜᱮ ᱮᱰᱩᱠᱮᱥᱚᱱᱟᱞᱤ, ᱥᱳᱥᱟᱞᱤ ᱮᱵᱚᱝ ᱤᱠᱳᱱᱚᱢᱤᱠᱟᱞᱤ ᱵᱚᱱ ᱵᱮᱠᱣᱟᱨᱰ ᱜᱮᱭᱟ᱾ ᱟᱵᱚ ᱵᱷᱟᱨᱚᱛᱤᱭᱚ ᱥᱚᱝᱵᱤᱫᱷᱟᱱ ᱨᱮ ᱚᱱᱟ ᱦᱚᱛᱮᱡ ᱛᱮᱜᱮ ᱠᱤᱱᱛᱩ ᱟᱵᱚ ᱫᱚ ᱪᱮᱫ ᱥᱤᱰᱩᱞ ᱴᱨᱟᱭᱤᱵ ᱵᱚ ᱢᱮᱛᱟ ᱠᱚ ᱠᱟᱱᱟ᱾ ᱡᱮ ᱱᱚᱣᱟ ᱥᱤᱰᱩᱞ ᱴᱨᱟᱭᱤᱵ ᱫᱚ ᱚᱠᱟ ᱠᱷᱚᱱ? ᱡᱮ ᱟᱵᱚ ᱮᱰᱩᱠᱮᱥᱚᱱᱟᱞᱤ, ᱥᱳᱥᱟᱞᱤ ᱮᱵᱚᱝ ᱱᱚᱣᱟ ᱡᱷᱚᱛᱚ ᱥᱮᱫ ᱛᱮᱵᱚᱱ ᱵᱮᱠᱣᱟᱨᱰ ᱜᱮᱭᱟ᱾ ᱦᱮᱸ, ᱵᱮᱠᱣᱟᱨᱰ ᱜᱮᱭᱟ ᱵᱚᱱ, ᱚᱱᱟ ᱛᱮᱜᱮ᱾ ᱡᱮ ᱡᱟᱛᱮ ᱟᱵᱚ ᱡᱮᱢᱚᱱ ᱚᱞᱚᱜ ᱯᱟᱲᱦᱟᱣ ᱥᱮ ᱥᱳᱥᱟᱞ ᱞᱟᱦᱟ ᱫᱟᱲᱮᱭᱟᱜ ᱵᱚᱱ, ᱚᱱᱟ ᱦᱚᱛᱮᱡ ᱛᱮ ᱟᱵᱚ ᱛᱚ ᱱᱚᱣᱟ ᱢᱤᱫᱴᱮᱱ ᱥᱯᱮᱥᱟᱞ ᱯᱨᱤᱵᱷᱤᱞᱮᱡᱽ ᱵᱚᱱ ᱧᱟᱢ ᱟᱠᱟᱫᱟ᱾ ᱦᱮᱸ, ᱦᱮᱸ᱾ ᱛᱚ ᱤᱧᱟᱹᱜ ᱢᱮᱫ ᱛᱮ ᱧᱮᱞᱚᱜᱚᱜ ᱠᱟᱱᱟ ᱱᱤᱡᱮᱛᱮ ᱱᱮᱛᱟᱨ ᱡᱮ ᱪᱷᱟᱹᱛᱤᱠ ᱠᱚ ᱥᱟᱶ ᱡᱟᱦᱟᱸ ᱢᱮᱱᱴᱟᱞᱤᱴᱤ, ᱚᱱᱟ ᱫᱚ ᱟᱵᱚ ᱟᱹᱫᱤᱵᱟᱹᱥᱤ ᱠᱚᱣᱟᱜ ᱫᱚ ᱠᱟᱹᱴᱤᱡ ᱮᱴᱟᱜ ᱞᱮᱠᱟ ᱜᱮᱭᱟ᱾ ᱦᱮᱸ᱾ ᱪᱮᱫ ᱞᱮᱠᱟ? ᱡᱮ ᱟᱵᱚᱨᱮᱱ ᱜᱤᱫᱽᱨᱟᱹ ᱠᱚᱫᱚ ᱡᱚᱛᱚᱴᱟ ᱟᱵᱚᱨᱮᱱ ᱟᱭᱳᱼᱵᱟᱵᱟ ᱠᱚ ᱵᱚᱱ ᱪᱮᱥᱴᱟᱭᱟ ᱡᱮ ᱟᱵᱚᱨᱮᱱ ᱜᱤᱫᱽᱨᱟᱹ ᱡᱚᱛᱚᱴᱟ ᱵᱚᱱ ᱫᱟᱲᱮᱭᱟᱜᱼᱟ ᱡᱮ ᱟᱵᱚᱨᱮᱱ ᱜᱤᱫᱽᱨᱟᱹ ᱚᱞᱚᱜ ᱯᱟᱲᱦᱟᱣ ᱵᱚᱱ ᱥᱮᱬᱟ ᱦᱚᱪᱚ ᱠᱚᱣᱟ᱾ ᱡᱩᱫᱤ ᱚᱞᱚᱜ ᱯᱟᱲᱦᱟᱣ ᱵᱟᱝ ᱵᱚᱱ ᱥᱮᱬᱟ ᱫᱟᱲᱮᱭᱟᱭ ᱠᱷᱟᱱ ᱨᱮᱦᱚᱸ, ᱢᱟᱱᱮ ᱟᱵᱚᱣᱟᱜ ᱥᱟᱢᱟᱡᱤᱠ ᱞᱮᱠᱟᱛᱮ ᱵᱚᱱ ᱦᱟᱨᱟ ᱵᱩᱨᱩᱭᱮᱭᱟ ᱵᱚᱱ ᱪᱮᱥᱴᱟᱭᱟ᱾ ᱦᱮᱸ᱾ ᱠᱤᱱᱛᱩ ᱠᱚᱠᱷᱚᱱᱳ ᱱᱚᱣᱟ ᱢᱮᱱᱴᱟᱞᱤᱴᱤ ᱵᱟᱵᱚᱱ ᱦᱟᱛᱟᱣ ᱜᱮᱭᱟ ᱡᱮ ᱵᱟᱝ ᱵᱷᱮᱡᱟ ᱠᱟᱭ ᱜᱤᱧ, ᱯᱚᱭᱥᱟ ᱨᱳᱡᱽᱜᱟᱨ ᱟᱹᱜᱩ ᱦᱚᱪᱚᱣᱟᱹᱧ ᱢᱮ᱾ ᱱᱚᱝᱠᱟ ᱢᱮᱱᱴᱟᱞᱤᱴᱤ ᱫᱚ ᱵᱟᱹᱱᱩᱜ ᱟᱠᱟᱫᱟ᱾ ᱱᱚᱝᱠᱟ ᱢᱮᱱᱴᱟᱞᱤᱴᱤ ᱫᱚ ᱵᱟᱹᱱᱩᱜᱼᱟ᱾ ᱦᱮᱸ, ᱱᱚᱣᱟ ᱡᱟᱦᱟᱸ ᱪᱟᱭᱤᱞᱰ ᱞᱚ ᱯᱟᱨᱯᱟᱥ ᱛᱤᱧ ᱞᱟᱹᱭ ᱠᱮᱫᱟ ᱟᱨᱠᱤ, ᱡᱮ ᱱᱚᱣᱟ ᱫᱚ ᱤᱧ ᱜᱚᱴᱟ ᱫᱟᱬᱟ ᱟᱠᱟᱫᱟ ᱟᱹᱰᱤ ᱡᱟᱭᱜᱟ ᱠᱚᱨᱮ ᱜᱮ, ᱡᱮ ᱟᱵᱚ ᱪᱟᱭᱤᱞᱰ ᱞᱮᱵᱟᱨ ᱫᱚ ᱟᱵᱚ ᱟᱹᱫᱤᱵᱟᱹᱥᱤ ᱜᱟᱛᱟᱠ ᱥᱟᱱᱛᱟᱲ ᱜᱟᱛᱟᱠ ᱠᱚᱫᱚ ᱵᱟᱹᱱᱩᱜ ᱠᱚᱣᱟ ᱟᱨᱠᱤ, ᱵᱟᱝ ᱠᱚ ᱧᱮᱞᱚᱜ ᱠᱚᱣᱟ᱾ ᱮᱵᱚᱝ ᱱᱚᱝᱠᱟ ᱜᱚᱵᱷᱢᱮᱱᱴ ᱦᱚᱸ ᱛᱚ ᱢᱤᱫᱴᱟᱝ ᱰᱮᱴᱟᱵᱮᱥ ᱫᱚ ᱚᱱᱠᱟ ᱵᱟᱹᱱᱩᱜᱼᱟ ᱡᱮ ᱢᱤᱫᱴᱟᱝ ᱰᱮᱴᱟᱵᱮᱥ ᱡᱮ ᱚᱠᱚᱭ ᱥᱟᱱᱛᱟᱲ ᱠᱟᱱᱟ ᱠᱚ, ᱟᱹᱫᱤᱵᱟᱹᱥᱤ ᱠᱟᱱᱟ ᱠᱚ ᱥᱮ ᱡᱮᱱᱟᱨᱮᱞ ᱠᱟᱱᱟ ᱠᱚ, ᱚᱠᱚᱭ ᱨᱮᱱ ᱛᱤᱱᱟᱹᱜ ᱪᱟᱭᱤᱞᱰ ᱞᱮᱵᱟᱨ, ᱱᱚᱝᱠᱟ ᱫᱚ ᱜᱚᱵᱷᱢᱮᱱᱴ ᱫᱚ ᱠᱳᱱᱳ ᱢᱟᱱᱮ ᱟᱞᱟᱫᱟ ᱵᱷᱟᱵᱛᱮ ᱠᱳᱱᱳ ᱰᱮᱴᱟᱵᱮᱥ ᱫᱚ ᱵᱟᱹᱱᱩᱜᱼᱟ᱾ ᱟᱪᱪᱷᱟ᱾ ᱠᱤᱱᱛᱩ ᱱᱚᱣᱟ ᱫᱚ ᱤᱧᱟᱹᱜ ᱫᱷᱟᱨᱚᱱᱟ ᱪᱟᱨᱤᱫᱤᱠᱮ ᱫᱟᱬᱟ ᱠᱟᱛᱮ ᱧᱮᱞ ᱠᱟᱛᱮ ᱧᱮᱞ ᱟᱠᱟᱱᱟ ᱡᱮ ᱢᱤᱫᱴᱟᱝ ᱵᱚᱭᱚᱥ ᱫᱷᱟᱹᱵᱤᱡ ᱫᱚ ᱟᱵᱚᱨᱮᱱ ᱜᱤᱫᱽᱨᱟᱹ ᱠᱚᱫᱚ ᱪᱟᱭᱤᱞᱰ ᱞᱮᱵᱟᱨ ᱥᱮᱫ ᱵᱟᱵᱚᱱ ᱵᱷᱮᱡᱟ ᱠᱚᱜᱮᱭᱟ᱾ ᱢᱮᱱᱠᱷᱟᱱ ᱱᱚᱜᱼᱚᱭ ᱡᱮ ᱟᱛᱳ ᱚᱲᱟᱜ ᱠᱚᱨᱮ ᱧᱮᱞᱚᱜᱚᱜᱼᱟ, ᱟᱯᱟᱛᱮ ᱪᱟᱥᱵᱟᱥ ᱫᱟᱭ, ᱚᱱᱟ ᱞᱮᱠᱟᱛᱮ ᱜᱤᱫᱽᱨᱟᱹ ᱦᱚᱭᱛᱳ ᱚᱱᱮ ᱪᱟᱥ ᱠᱟᱹᱢᱤ ᱨᱮᱦᱚᱸᱭ ᱡᱚᱯᱲᱟᱣ ᱠᱮᱫᱮᱭᱟ, ᱠᱤᱝᱵᱟ ᱜᱟᱹᱭ ᱰᱟᱹᱝᱨᱤ ᱜᱩᱯᱤ ᱡᱚᱯᱲᱟᱣ ᱠᱮᱫᱮᱭᱟ, ᱛᱟᱦᱚᱞᱮ ᱱᱚᱣᱟ ᱞᱮᱠᱟᱛᱮ ᱪᱟᱭᱤᱞᱰ ᱞᱮᱵᱟᱨ ᱨᱮᱫᱚ ᱞᱮᱠᱷᱟᱜ ᱟᱥᱮ ᱵᱟᱝ ᱱᱚᱣᱟ ᱠᱚ? ᱵᱟᱝ, ᱱᱚᱣᱟ ᱫᱚ ᱯᱨᱚᱛᱷᱚᱢ ᱠᱟᱛᱷᱟ ᱡᱮ ᱠᱟᱹᱢᱤ, ᱡᱮ ᱡᱟᱦᱟᱸ ᱱᱚᱣᱟ ᱫᱚ ᱟᱢᱟᱜ ᱯᱷᱮᱢᱤᱞᱤ ᱮᱜᱽᱨᱤᱠᱟᱞᱪᱟᱨ ᱡᱟᱦᱟᱸ, ᱱᱚᱣᱟ ᱫᱚ ᱚᱛ ᱦᱟᱥᱟ ᱛᱚ ᱟᱵᱚᱣᱟᱜ ᱜᱮ, ᱚᱲᱟᱜ ᱨᱮᱭᱟᱜ ᱜᱮ᱾ ᱮᱵᱟᱨ ᱩᱱᱤ ᱜᱤᱫᱽᱨᱟᱹ ᱛᱤᱨᱮ ᱪᱟᱞᱟᱜ ᱠᱟᱱᱟᱭ ᱢᱟᱴᱷ ᱨᱮ, ᱚᱱᱟ ᱧᱮᱞ ᱦᱩᱭᱩᱜᱼᱟ᱾ ᱟᱪᱪᱷᱟ᱾ ᱠᱟᱨᱚᱱ ᱪᱟᱭᱤᱞᱰ ᱞᱮᱵᱟᱨ ᱡᱮ ᱱᱚᱣᱟ ᱟᱭᱤᱱ ᱛᱮᱭᱟᱨ ᱟᱠᱟᱱᱟ, ᱱᱚᱣᱟ ᱫᱚ ᱟᱭᱤᱱ ᱛᱮᱭᱟᱨ ᱫᱚ ᱢᱤᱫᱴᱟᱝ ᱡᱤᱱᱤᱥ ᱪᱮᱛᱟᱱ, ᱚᱱᱟ ᱫᱚ ᱦᱩᱭᱩᱜ ᱠᱟᱱᱟ ᱩᱢᱮᱨ, ᱵᱚᱭᱚᱥ᱾ ᱢᱤᱫᱴᱟᱝ ᱜᱤᱫᱽᱨᱟᱹ ᱡᱩᱫᱤ 18 ᱵᱚᱪᱷᱚᱨ ᱨᱮ ᱡᱩᱫᱤ ᱪᱟᱞᱟᱜ ᱠᱟᱱ ᱠᱷᱟᱱᱮ, ᱛᱟᱦᱚᱞᱮ ᱚᱱᱟ ᱫᱚ ᱴᱷᱤᱠ ᱜᱮᱭᱟ᱾ ᱮᱵᱟᱨ ᱢᱤᱫᱴᱟᱝ 14 ᱵᱚᱪᱷᱚᱨ ᱞᱟᱛᱟᱨ ᱨᱮ ᱡᱩᱫᱤ ᱢᱤᱫᱴᱟᱝ ᱜᱤᱫᱽᱨᱟᱹ ᱥᱮᱱᱚᱜ ᱠᱟᱱᱟᱭ ᱟᱭᱳ ᱵᱟᱵᱟ ᱥᱟᱶᱛᱮ, ᱟᱭᱳ ᱵᱟᱵᱟ ᱥᱟᱶᱛᱮ ᱦᱚᱭᱛᱳ ᱠᱷᱮᱛ ᱨᱮ ᱥᱮᱱ ᱟᱠᱟᱱᱟᱭ, ᱴᱷᱤᱠ ᱜᱮᱭᱟ, ᱡᱮ ᱠᱷᱮᱛ ᱨᱮ ᱥᱮᱱ ᱠᱟᱛᱮ ᱪᱮᱫ ᱮ ᱪᱤᱠᱟᱹ ᱫᱟᱲᱮᱭᱟᱜᱼᱟ? ᱟᱢ ᱡᱟᱦᱟᱸᱢ ᱞᱟᱹᱭ ᱠᱮᱫᱟ ᱡᱮ ᱚᱲᱟᱜ ᱨᱮᱭᱟᱜ ᱚᱱᱟ ᱡᱟᱦᱟᱸ ᱠᱟᱹᱢᱤ ᱠᱚ, ᱦᱳᱭ, ᱥᱮ ᱰᱟᱝᱨᱟ ᱜᱩᱯᱤ ᱠᱚ, ᱱᱚᱣᱟ ᱫᱚ ᱠᱳᱱᱳ ᱮᱡ ᱮ ᱡᱟᱦᱟᱸ ᱞᱮᱵᱟᱨ ᱥᱨᱚᱢ ᱟᱨᱠᱤ, ᱟᱪᱪᱷᱟ, ᱚᱱᱟ ᱫᱚ ᱵᱟᱝ ᱠᱟᱱᱟ᱾ ᱢᱤᱫᱴᱟᱝ ᱩᱱᱤ ᱚᱲᱟᱜ ᱨᱮ ᱰᱟᱝᱨᱤ ᱠᱟᱛᱮ ᱜᱩᱯᱤ ᱥᱮᱱ ᱟᱠᱟᱱᱟᱭ, ᱛᱤᱨᱮ ᱥᱮᱱ ᱟᱠᱟᱱᱟᱭ? ᱦᱚᱭᱛᱳ ᱯᱟᱲᱦᱟᱣ ᱠᱟᱛᱮ ᱦᱚᱭᱛᱳ ᱵᱟᱵᱟ ᱥᱟᱶ ᱮ ᱥᱮᱱ ᱟᱠᱟᱱᱟ᱾ ᱱᱚᱣᱟ ᱫᱚ ᱠᱤᱱᱛᱩ ᱠᱳᱱᱳ ᱯᱟᱱᱤᱥᱢᱮᱱᱴ ᱨᱮᱭᱟᱜ ᱡᱮ ᱤᱭᱟᱹ ᱫᱚ ᱵᱟᱝ ᱠᱟᱱᱟ᱾ ᱚᱱᱟ ᱫᱚ ᱵᱟᱝ ᱞᱮᱠᱷᱟᱜ ᱠᱟᱱᱟ᱾ ᱚᱱᱟ ᱫᱚ ᱵᱟᱝ ᱞᱮᱠᱷᱟᱜᱼᱟ ᱟᱨᱠᱤ᱾ ᱢᱮᱱᱠᱷᱟᱱ ᱡᱩᱫᱤ ᱱᱚᱝᱠᱟ ᱦᱩᱭ ᱯᱟᱲᱟᱜ ᱜᱮ ᱡᱮ ᱟᱹᱫᱤᱵᱟᱹᱥᱤ ᱜᱤᱫᱽᱨᱟᱹ ᱥᱮ ᱜᱟᱛᱟᱠ ᱠᱚ, ᱩᱱᱠᱩ ᱦᱚᱭᱛᱳ ᱠᱳᱱᱳ ᱠᱷᱚᱱᱤᱡᱽ ᱨᱮ ᱠᱤᱝᱵᱟ ᱡᱟᱦᱟᱱᱟᱜ ᱚᱱᱠᱟᱱᱟᱜ ᱦᱳᱴᱮᱞ ᱨᱮᱠᱚ ᱠᱟᱹᱢᱤ ᱵᱟᱦᱟᱞ ᱮᱱᱟ ᱥᱮᱠᱚ ᱵᱟᱦᱟᱞ ᱠᱮᱫ ᱠᱚᱣᱟ, ᱢᱮᱱᱠᱷᱟᱱ ᱚᱱᱠᱟ ᱞᱮᱠᱟᱛᱮ ᱟᱹᱫᱤᱵᱟᱹᱥᱤ ᱜᱮ ᱟᱞᱟᱫᱟ ᱵᱷᱟᱵ ᱛᱮᱜᱮ ᱟᱹᱭᱤᱱ ᱞᱮᱠᱟᱛᱮ ᱩᱱᱠᱩᱣᱟᱜ ᱵᱤᱪᱟᱹᱨ ᱥᱟᱹᱥᱛᱤ ᱢᱮᱱᱟᱜᱼᱟ, ᱡᱟᱦᱟᱸᱭ ᱠᱚ ᱠᱷᱟᱴᱟᱣᱮᱫ ᱠᱚᱣᱟ? ᱯᱨᱚᱛᱷᱚᱢ ᱠᱟᱛᱷᱟ ᱦᱩᱭᱩᱜ ᱠᱟᱱᱟ, ᱟᱢ ᱢᱟᱭᱤᱱ ᱨᱮ ᱯᱷᱮᱠᱴᱨᱤ ᱨᱮᱢ ᱠᱟᱹᱢᱤ ᱦᱚᱪᱚᱭᱮ ᱠᱟᱱᱟ, ᱚᱱᱟ ᱜᱮ ᱦᱩᱭᱩᱜ ᱠᱟᱱᱟ ᱢᱤᱫᱴᱮᱱ ᱟᱢᱟᱜ ᱤᱞᱤᱜᱟᱞ ᱠᱟᱹᱢᱤ᱾ ᱚᱱᱟ ᱨᱮᱜᱮ ᱟᱢ ᱫᱚ ᱥᱟᱹᱥᱛᱤᱢ ᱧᱟᱢᱟ᱾ ᱥᱟᱶᱛᱮ ᱟᱢ ᱡᱩᱫᱤ ᱩᱱᱤᱭᱟᱜ ᱡᱟᱹᱛᱤᱜᱚᱛᱚ ᱥᱮ ᱥᱟᱱᱛᱟᱞ ᱠᱟᱱᱟᱭ ᱢᱮᱱᱛᱮ, ᱟᱹᱫᱤᱵᱟᱹᱥᱤ ᱠᱟᱱᱟᱭ ᱢᱮᱱᱛᱮ, ᱟᱢ ᱡᱮ ᱮᱴᱟᱜ ᱨᱚᱠᱚᱢ ᱴᱨᱤᱴᱢᱮᱱᱴ ᱠᱟᱱᱟ, ᱚᱱᱟ ᱫᱚ ᱠᱤᱱᱛᱩ ᱟᱨᱦᱚᱸ ᱠᱤᱱᱛᱩ ᱚᱱᱟ ᱪᱤᱛᱨᱚ ᱠᱤᱱᱛᱩ ᱞᱟᱜᱟᱜᱼᱟ ᱠᱤᱱᱛᱩ᱾ ᱟᱪᱪᱷᱟ᱾ ᱢᱟᱱᱮ ᱵᱟᱨᱭᱟ ᱜᱮ ᱛᱚ ᱠᱨᱤᱢᱤᱱᱟᱞ ᱚᱯᱷᱮᱱᱥ᱾ ᱦᱮᱸ, ᱦᱮᱸ, ᱦᱮᱸ᱾ ᱱᱚᱣᱟ ᱪᱟᱭᱤᱞᱰ ᱞᱮᱵᱟᱨ ᱨᱮ ᱡᱟᱦᱟᱸ ᱢᱮᱱᱟᱜ ᱠᱟᱱᱟ, ᱱᱚᱣᱟ ᱦᱚᱸ ᱢᱤᱫᱴᱟᱝ ᱚᱯᱷᱮᱱᱥ ᱮᱢ ᱚᱯᱷᱮᱱᱥ ᱮᱫᱟ᱾ ᱦᱚᱭᱛᱳ ᱧᱮᱞᱚᱜ ᱠᱟᱱᱟ ᱪᱷᱟᱹᱛᱤᱠ ᱠᱷᱚᱱᱤᱡᱚ ᱠᱟᱹᱢᱤᱭᱮᱫᱟᱭ, ᱢᱟᱭᱤᱱ ᱢᱮᱱᱟᱜ ᱛᱟᱭᱟ, ᱚᱸᱰᱮ ᱠᱤᱱᱛᱩ ᱠᱟᱹᱢᱤ ᱦᱚᱪᱚᱭᱮ ᱠᱟᱱᱟᱭ, ᱥᱟᱶᱛᱮ ᱴᱚᱨᱪᱟᱨᱮ ᱠᱟᱱᱟᱭ᱾ ᱩᱱᱤ ᱦᱚᱭᱛᱳ ᱧᱮᱞ ᱞᱮ ᱟᱵᱚ ᱟᱹᱫᱤᱵᱟᱹᱥᱤ ᱥᱟᱱᱛᱟᱲᱤ ᱜᱟᱛᱟᱠ ᱨᱮᱱ᱾ ᱛᱚᱠᱷᱚᱱ ᱠᱤᱱᱛᱩ ᱟᱵᱚ ᱥᱟᱱᱛᱟᱲᱤ ᱜᱟᱛᱟᱠ ᱨᱮ ᱡᱟᱦᱟᱸ ᱟᱭᱤᱱ ᱢᱮᱱᱟᱜᱼᱟ, ᱯᱨᱤᱵᱷᱮᱱᱥᱚᱱ ᱮᱴᱨᱚᱥᱤᱴᱤ ᱮᱠᱴ ᱡᱟᱦᱟᱸ ᱢᱮᱱᱟᱜᱼᱟ, ᱟᱪᱪᱷᱟ᱾ ᱴᱷᱤᱠ ᱜᱮᱭᱟ, ᱚᱱᱟ ᱦᱚᱸ ᱠᱤᱱᱛᱩ ᱮᱠᱥᱴᱨᱟ ᱛᱮ ᱞᱟᱹᱜᱩ ᱫᱟᱲᱮᱭᱟᱜᱼᱟ᱾ ᱟᱪᱪᱷᱟ᱾ ᱥᱟᱶᱛᱮ ᱠᱳᱱᱳ IPC ᱨᱮᱭᱟᱜ ᱠᱳᱱᱳ ᱥᱮᱠᱥᱚᱱ ᱡᱩᱫᱤ ᱢᱮᱱᱟᱜ ᱠᱷᱟᱱ, ᱮᱠᱥᱴᱚᱨᱥᱟᱱ, ᱴᱷᱤᱠ ᱜᱮᱭᱟ, ᱟᱢ ᱫᱟᱞᱮ ᱠᱟᱱᱟᱢ, ᱱᱚᱣᱟ ᱠᱚᱦᱚᱸ ᱥᱮᱠᱥᱚᱱ ᱦᱚᱸ ᱠᱤᱱᱛᱩ ᱟᱢᱟᱜ ᱥᱟᱶᱛᱮ ᱢᱤᱫ ᱥᱟᱶᱛᱮ ᱠᱤᱱᱛᱩ ᱞᱟᱜᱟᱣ ᱫᱟᱲᱮᱭᱟᱜᱼᱟ ᱥᱮ ᱞᱟᱜᱟᱜᱼᱟ ᱟᱞᱟᱜᱽ ᱵᱷᱟᱵᱽ ᱛᱮ ᱠᱤᱱᱛᱩ᱾ ᱟᱨ ᱱᱚᱜᱼᱚᱭ ᱡᱮ ᱱᱩᱠᱩ ᱜᱤᱫᱽᱨᱟᱹ ᱠᱚ ᱪᱟᱭᱤᱞᱰ ᱞᱮᱵᱟᱨ ᱠᱷᱚᱱ ᱠᱚ ᱫᱩᱜ ᱫᱟᱨᱟᱢᱮᱫ ᱠᱚᱣᱟ ᱥᱮ ᱠᱚ ᱚᱣᱟᱨ ᱨᱟᱠᱟᱵᱮᱫ ᱠᱚᱣᱟ, ᱱᱩᱠᱩ ᱚᱣᱟᱨ ᱨᱟᱠᱟᱵ ᱛᱮᱱ ᱠᱚᱫᱚ ᱡᱟᱦᱟᱸᱭ ᱠᱚᱠᱚ ᱫᱟᱲᱮᱭᱟᱜᱼᱟ ᱥᱮ ᱯᱨᱚᱥᱟᱥᱚᱱ ᱜᱮᱠᱚ ᱫᱟᱲᱮᱭᱟᱜᱼᱟ? ᱯᱨᱚᱛᱷᱚᱢ ᱠᱟᱛᱷᱟ ᱫᱚ ᱦᱩᱭᱩᱜ ᱠᱟᱱᱟ ᱡᱮ ᱪᱟᱭᱤᱞᱰ ᱞᱮᱵᱟᱨ ᱞᱟᱹᱜᱤᱫ ᱫᱚ ᱵᱤᱵᱷᱤᱱᱱᱚ ᱨᱚᱠᱚᱢ ᱠᱤᱱᱛᱩ NGO ᱠᱚ ᱛᱮᱭᱟᱨ ᱟᱠᱟᱱᱟ᱾ ᱟᱪᱪᱷᱟ᱾ ᱮᱵᱚᱝ ᱱᱚᱣᱟ ᱠᱚᱫᱚ NGO ᱠᱚᱫᱚ ᱜᱚᱵᱷᱢᱮᱱᱴ NGO᱾ ᱵᱤᱵᱷᱤᱱᱱᱚ ᱪᱟᱭᱤᱞᱰ ᱳᱭᱮᱞᱯᱷᱮᱭᱟᱨ ᱠᱚᱢᱤᱴᱤ ᱠᱚ ᱛᱮᱭᱟᱨ ᱟᱠᱟᱱᱟ᱾ ᱜᱚᱵᱷᱢᱮᱱᱴ ᱯᱟᱦᱴᱟ ᱠᱷᱚᱱ ᱪᱟᱭᱤᱞᱰ ᱳᱭᱮᱞᱯᱷᱮᱭᱟᱨ ᱠᱚᱢᱤᱴᱤ ᱠᱚ ᱛᱮᱭᱟᱨ ᱟᱠᱟᱱᱟ᱾ ᱟᱪᱪᱷᱟ᱾ ᱦᱮᱸ, ᱡᱩᱵᱤᱱᱟᱭᱤᱞ ᱡᱟᱥᱴᱤᱥ ᱚᱯᱷᱤᱥᱟᱨ ᱠᱚᱠᱚ ᱛᱮᱭᱟᱨ ᱟᱠᱟᱱᱟ᱾ ᱦᱮᱸ, ᱛᱟᱨᱯᱚᱨ ᱟᱞᱟᱫᱟ ᱡᱩᱵᱤᱱᱟᱭᱤᱞ ᱡᱟᱥᱴᱤᱥ ᱚᱯᱷᱤᱥᱟᱨ ᱯᱟᱨᱴᱤᱠᱩᱞᱟᱨ ᱱᱩᱠᱩ ᱪᱟᱭᱤᱞᱰ ᱠᱚ ᱞᱟᱹᱜᱤᱫ ᱜᱮ ᱚᱯᱷᱤᱥᱟᱨ ᱠᱚ ᱛᱮᱭᱟᱨ ᱟᱠᱟᱱᱟ᱾ ᱛᱚ ᱡᱚᱠᱷᱚᱱ ᱡᱟᱦᱟᱸ ᱨᱮ ᱡᱮ ᱱᱚᱝᱠᱟ ᱞᱮᱵᱟᱨ ᱠᱚ ᱠᱟᱹᱢᱤ ᱦᱚᱪᱚᱭᱮᱫ ᱠᱚᱣᱟ ᱥᱮ ᱵᱚᱱᱰᱮᱰ ᱞᱮᱵᱟᱨ ᱠᱚ ᱢᱮᱱᱟᱜ ᱠᱚᱣᱟ, ᱦᱚᱭᱛᱳ ᱯᱩᱞᱤᱥ ᱠᱚ ᱨᱮᱰ ᱠᱮᱫᱟ᱾ ᱛᱚ ᱩᱱᱠᱩ ᱛᱚᱠᱷᱚᱱ ᱚᱣᱟᱨ ᱨᱟᱠᱟᱵ ᱠᱟᱛᱮ ᱠᱤᱱᱛᱩ ᱥᱚᱨᱠᱟᱨᱟᱜ ᱡᱟᱦᱟᱸ ᱢᱟᱱᱮ ᱤᱭᱟᱹ ᱠᱚ ᱢᱮᱱᱟᱜᱼᱟ, ᱯᱨᱚᱛᱤᱥᱴᱷᱟᱱ ᱠᱚ ᱢᱮᱱᱟᱜᱼᱟ᱾ ᱯᱨᱚᱛᱤᱥᱴᱷᱟᱱ ᱠᱚ ᱢᱮᱱᱟᱜᱼᱟ᱾ ᱦᱮᱸ, ᱚᱸᱰᱮ ᱠᱤᱱᱛᱩ ᱠᱚ ᱫᱚᱦᱚ ᱠᱚᱣᱟ᱾ ᱟᱪᱪᱷᱟ᱾ ᱢᱟᱱᱮ ᱡᱩᱵᱤᱱᱟᱭᱤᱞ ᱡᱟᱥᱴᱤᱥ ᱯᱨᱚᱴᱮᱠᱥᱚᱱ ᱡᱟᱦᱟᱸ ᱠᱚ ᱢᱮᱱᱟᱜᱼᱟ ᱟᱨᱠᱤ, ᱚᱸᱰᱮ ᱠᱚ ᱦᱮᱡ ᱠᱟᱛᱮ ᱠᱚ ᱫᱚᱦᱚ ᱠᱚᱣᱟ᱾ ᱚᱸᱰᱮ ᱦᱮᱡ ᱠᱟᱛᱮ ᱚᱞᱚᱜ ᱯᱟᱲᱦᱟᱣ ᱨᱮᱭᱟᱜ ᱫᱟᱣ ᱠᱚ ᱮᱢᱟ ᱠᱚᱣᱟ᱾ ᱟᱪᱪᱷᱟ᱾ ᱟᱫᱚ ᱱᱚᱜᱼᱚᱭ ᱡᱮ ᱚᱱᱟ ᱫᱚ ᱯᱨᱚᱥᱟᱥᱚᱱ ᱯᱟᱦᱴᱟ ᱥᱮᱫ ᱠᱷᱚᱱ ᱦᱚᱭᱛᱳ ᱠᱚ ᱨᱮᱥᱠᱤᱭᱩ ᱠᱮᱫ ᱠᱚᱣᱟ ᱥᱮᱠᱚ ᱚᱣᱟᱨ ᱨᱟᱠᱟᱵ ᱠᱚᱣᱟ, ᱚᱱᱟ ᱫᱚ ᱩᱱᱠᱩ ᱵᱮᱵᱚᱥᱛᱟ ᱠᱮᱫᱟ ᱠᱚ᱾ ᱢᱮᱱᱠᱷᱟᱱ ᱥᱟᱫᱷᱟᱨᱚᱱ ᱦᱚᱲ ᱦᱚᱭᱛᱳ ᱱᱚᱝᱠᱟᱭ ᱧᱮᱞ ᱠᱮᱫᱮᱭᱟ ᱡᱮ ᱜᱤᱫᱽᱨᱟᱹ ᱠᱷᱟᱹᱴᱟᱹᱞᱤ ᱦᱚᱪᱚᱭᱮ ᱠᱟᱱᱟᱭ ᱱᱚᱣᱟ ᱪᱟᱭᱤᱞᱰ ᱞᱮᱵᱟᱨ ᱞᱮᱠᱟᱛᱮ, ᱚᱱᱠᱟᱱᱤᱡ ᱥᱟᱫᱷᱟᱨᱚᱱ ᱦᱚᱲ ᱡᱩᱫᱤ ᱩᱱᱤ ᱫᱩᱜ ᱫᱟᱨᱟᱢ ᱠᱟᱛᱮ, ᱟᱫᱚ ᱚᱠᱟ ᱞᱮᱠᱟ ᱯᱟᱱᱛᱷᱟ ᱛᱮ ᱩᱱᱤ ᱚᱱᱟ ᱥᱚᱝᱥᱛᱷᱟ ᱥᱮ ᱜᱟᱶᱛᱟ ᱥᱮ ᱥᱚᱨᱠᱟᱨ ᱴᱷᱮᱱᱮ ᱤᱫᱤ ᱦᱚᱴᱚ ᱠᱟᱭᱟ? ᱦᱮᱸ, ᱡᱟᱦᱟᱸ ᱡᱩᱫᱤ ᱱᱚᱝᱠᱟ ᱞᱟᱹᱭ ᱫᱟᱢ, ᱡᱟᱦᱟᱸ ᱠᱟᱛᱷᱟᱢ ᱞᱟᱹᱭ ᱫᱟ, ᱡᱮᱦᱮᱛᱩ ᱤᱧ ᱟᱢ ᱞᱮᱠᱟ ᱦᱚᱲ ᱡᱩᱫᱤ ᱱᱚᱝᱠᱟ ᱪᱟᱭᱤᱞᱰ ᱱᱚᱝᱠᱟ ᱨᱮᱥᱠᱤᱭᱩ ᱠᱮᱫᱮᱭᱟ, ᱥᱮ ᱚᱠᱟ ᱨᱮᱵᱚᱱ ᱫᱚᱦᱚᱭᱮᱭᱟ? ᱛᱚ ᱯᱨᱚᱛᱷᱚᱢ ᱠᱟᱛᱷᱟ, ᱟᱵᱚ ᱞᱳᱠᱟᱞ ᱯᱩᱞᱤᱥ ᱛᱷᱟᱱᱟ ᱠᱚᱨᱮ ᱢᱮᱱᱟᱜᱼᱟ᱾ ᱯᱨᱚᱛᱷᱚᱢ ᱜᱮ ᱟᱵᱚ ᱪᱮᱫ ᱵᱚᱱ ᱞᱟᱹᱭᱟ ᱡᱮ ᱩᱱᱤ ᱜᱤᱫᱽᱨᱟᱹ ᱯᱩᱞᱤᱥ ᱴᱷᱮᱱ ᱤᱫᱤ, ᱴᱷᱤᱠ ᱜᱮᱭᱟ? ᱮᱵᱟᱨ ᱩᱱᱤ ᱯᱩᱞᱤᱥ ᱴᱷᱮᱱ ᱤᱫᱤ ᱠᱟᱛᱮ ᱡᱮ ᱩᱱᱤ ᱜᱤᱫᱽᱨᱟᱹ ᱡᱮ ᱠᱟᱹᱢᱤᱭᱮᱫ ᱛᱟᱦᱮᱸᱫ, ᱚᱱᱟ ᱠᱚᱢᱯᱞᱮᱱ ᱠᱚᱨᱟᱣ᱾ ᱟᱪᱪᱷᱟ᱾ ᱮᱵᱟᱨ ᱯᱩᱞᱤᱥ ᱴᱷᱮᱱ ᱛᱚ ᱢᱮᱱᱟᱜᱼᱟ ᱡᱮ ᱚᱠᱟᱨᱮ ᱚᱠᱟᱨᱮ ᱱᱚᱣᱟ ᱪᱟᱭᱤᱞᱰ ᱠᱮᱭᱟᱨ ᱦᱳᱢ ᱠᱚ ᱢᱮᱱᱟᱜᱼᱟ ᱥᱚᱨᱠᱟᱨᱟᱜ᱾ ᱚᱸᱰᱮ ᱯᱩᱞᱤᱥ ᱤᱫᱤ ᱦᱚᱴᱚ ᱠᱟᱭᱟᱭ᱾ ᱟᱪᱪᱷᱟ᱾ ᱟᱵᱚᱣᱟᱜ ᱠᱟᱹᱢᱤ ᱫᱚ ᱡᱩᱫᱤ ᱵᱚᱱ ᱵᱟᱲᱟᱭ ᱠᱷᱟᱱ ᱡᱮ ᱦᱮᱸ, ᱚᱸᱰᱮ ᱪᱟᱭᱤᱞᱰ ᱣᱮᱞᱯᱷᱮᱭᱟᱨ ᱠᱚᱢᱤᱴᱤ ᱨᱮ, ᱢᱟᱱᱮ ᱚᱸᱰᱮ ᱪᱟᱭᱤᱞᱰ ᱦᱳᱢ ᱢᱮᱱᱟᱜᱼᱟ, ᱛᱟᱦᱚᱞᱮ ᱫᱚᱵᱚᱱ ᱪᱟᱞᱟᱜᱼᱟ᱾ ᱦᱮᱸ, ᱥᱚᱨᱟᱥᱚᱨᱤ ᱠᱤᱱᱛᱩ ᱚᱸᱰᱮ ᱪᱟᱞᱟᱣ᱾ ᱪᱟᱞᱟᱣ᱾ ᱠᱤᱱᱛᱩ ᱯᱨᱟᱭᱢᱟᱨᱤᱞᱤ ᱠᱤᱱᱛᱩ ᱢᱤᱫᱴᱮᱱ ᱯᱩᱞᱤᱥ ᱴᱷᱮᱱ ᱵᱟᱲᱟᱭ ᱦᱚᱸ ᱫᱚᱨᱠᱟᱨ᱾ ᱫᱚᱨᱠᱟᱨ᱾ ᱟᱵᱚᱨᱮᱱ ᱟᱛᱳ ᱚᱲᱟᱜ ᱨᱮ ᱱᱚᱣᱟ ᱠᱚ ᱥᱚᱱᱛᱚᱨᱚᱜ ᱞᱟᱹᱜᱤᱫ ᱛᱮ ᱚᱠᱟ ᱞᱮᱠᱟ ᱫᱤᱥ ᱦᱩᱫᱤᱥ ᱮᱢ ᱞᱟᱹᱠᱛᱤ ᱠᱟᱱᱟ, ᱥᱮ ᱚᱠᱟ ᱞᱮᱠᱟ ᱫᱤᱥ ᱦᱩᱫᱤᱥ ᱟᱠᱚᱣᱟᱜ ᱪᱮᱛᱚᱱᱟ ᱛᱟᱦᱮᱸ ᱞᱟᱹᱠᱛᱤ ᱠᱟᱱᱟ? ᱮᱠᱷᱚᱱ ᱟᱵᱚ ᱟᱛᱳ ᱫᱤᱥᱚᱢ ᱚᱲᱟᱜ ᱠᱚᱨᱮ ᱟᱭᱳ ᱵᱟᱵᱟ ᱠᱚ ᱢᱮᱛᱟ ᱠᱚ ᱦᱩᱭᱩᱜᱼᱟ ᱡᱮ ᱢᱤᱫᱴᱮᱱ ᱦᱩᱰᱤᱧ ᱵᱚᱭᱮᱥ ᱩᱢᱮᱨ ᱨᱤᱱᱤᱡ ᱢᱤᱫᱴᱮᱱ ᱜᱤᱫᱽᱨᱟᱹ, ᱩᱱᱤ ᱫᱚ ᱠᱤᱱᱛᱩ ᱯᱟᱲᱦᱟᱣ ᱨᱮᱭᱟᱜ ᱩᱢᱮᱨ ᱛᱟᱭ᱾ ᱥᱩᱛᱚᱨᱟᱝ ᱯᱟᱲᱦᱟᱣ ᱡᱩᱫᱤ ᱵᱟᱵᱚᱱ ᱯᱟᱲᱦᱟᱣ ᱦᱚᱪᱚᱭᱮ ᱠᱷᱟᱱ, ᱟᱵᱚ ᱥᱚᱢᱟᱡᱽ ᱠᱤᱱᱛᱩ ᱵᱟᱝ ᱞᱟᱦᱟᱜ ᱛᱟᱵᱚᱱᱟ᱾ ᱠᱟᱨᱚᱱ ᱟᱢᱤᱡ ᱜᱤᱫᱽᱨᱟᱹ ᱡᱚᱛᱚᱠᱷᱚᱱ ᱱᱟ ᱟᱢ ᱥᱮᱪᱮᱫᱮᱢ, ᱛᱚᱵᱮ ᱠᱤᱱᱛᱩ ᱟᱢᱟᱜ ᱥᱚᱢᱟᱡᱽ ᱞᱟᱦᱟᱜ ᱛᱟᱢᱟ᱾ ᱱᱚᱣᱟ ᱯᱳᱭᱞᱳ ᱵᱩᱡᱷᱟᱹᱣ ᱦᱚᱪᱚ ᱦᱩᱭᱩᱜᱼᱟ᱾ ᱟᱪᱪᱷᱟ᱾ ᱮᱵᱚᱝ ᱚᱱᱟ ᱮᱰᱩᱠᱮᱥᱚᱱ ᱡᱟᱦᱟᱸ ᱥᱤᱠᱠᱷᱟ, ᱡᱟᱦᱟᱸ ᱥᱮᱪᱮᱫ ᱡᱟᱦᱟᱸ ᱵᱚᱱ ᱞᱟᱹᱭ ᱮᱫᱟ, ᱱᱚᱣᱟ ᱫᱚ ᱮᱠᱷᱚᱱ ᱵᱤᱵᱷᱤᱱᱱᱚ ᱵᱷᱟᱨᱚᱛᱤᱭᱚ ᱥᱚᱝᱵᱤᱫᱷᱟᱱ ᱚᱱᱩᱡᱟᱭᱤ ᱜᱮ ᱢᱮᱱᱟᱜᱼᱟ᱾ ᱟᱪᱪᱷᱟ᱾ Free education, right to education. ᱚᱞᱚᱜ ᱯᱟᱲᱦᱟᱣ ᱤᱧᱟᱹᱜ ᱚᱫᱷᱤᱠᱟᱨ ᱛᱤᱧ, ᱥᱟᱝᱵᱤᱫᱷᱟᱱᱤᱠ ᱚᱫᱷᱤᱠᱟᱨ ᱛᱤᱧ᱾ ᱛᱚ ᱤᱧᱤᱡ ᱜᱤᱫᱽᱨᱟᱹ ᱪᱮᱫᱟᱜ ᱚᱞᱚᱜ ᱯᱟᱲᱦᱟᱣ ᱵᱟᱹᱧ ᱥᱮᱬᱟ ᱦᱚᱪᱚᱭᱮᱭᱟ? ᱛᱟᱨᱯᱚᱨ ᱢᱮᱛᱟ ᱠᱚ ᱦᱩᱭᱩᱜᱼᱟ ᱡᱮ ᱟᱢ ᱡᱩᱫᱤ ᱟᱭᱳ ᱵᱟᱵᱟ ᱦᱩᱭ ᱠᱟᱛᱮ, ᱟᱢ ᱡᱩᱫᱤ ᱟᱢᱤᱡ ᱜᱤᱫᱽᱨᱟᱹ ᱡᱩᱫᱤ ᱱᱚᱝᱠᱟ ᱠᱟᱹᱢᱤᱢ ᱵᱷᱮᱡᱟᱭᱮ ᱠᱷᱟᱱ, ᱟᱢ ᱦᱚᱸ ᱠᱤᱱᱛᱩ ᱥᱟᱥᱛᱤᱢ ᱧᱟᱢᱟ᱾ ᱱᱚᱣᱟ ᱡᱤᱱᱤᱥ ᱵᱩᱡᱷᱟᱹᱣ ᱠᱚ ᱦᱩᱭᱩᱜ ᱛᱟᱵᱚᱱᱟ᱾ ᱱᱚᱜᱼᱚᱭ ᱡᱮ ᱪᱟᱭᱤᱞᱰ ᱞᱮᱵᱟᱨ ᱠᱚ ᱚᱣᱟᱨ ᱨᱟᱠᱟᱵ ᱠᱟᱛᱮ ᱱᱩᱠᱩ ᱠᱚ ᱫᱩᱜ ᱫᱟᱨᱟᱢ ᱞᱟᱹᱜᱤᱫ ᱥᱮ ᱴᱮᱠᱟᱣ ᱫᱟᱨᱟᱢ ᱞᱟᱹᱜᱤᱫ ᱥᱚᱨᱠᱟᱨ ᱚᱱᱠᱟᱱᱟᱜ ᱯᱟᱱᱛᱷᱟ ᱥᱮ ᱥᱠᱤᱢ ᱠᱚᱭ ᱵᱮᱵᱚᱥᱛᱟ ᱥᱮ ᱵᱚᱱᱫᱮᱡ ᱢᱮᱱᱟᱜ ᱟᱠᱟᱫᱟ? ᱱᱚᱣᱟ ᱡᱟᱦᱟᱸ ᱪᱟᱭᱤᱞᱰ ᱞᱮᱵᱟᱨ ᱥᱮ ᱥᱤᱥᱩ ᱥᱨᱚᱢᱤᱠ, ᱡᱟᱦᱟᱸ ᱦᱩᱰᱤᱧ ᱦᱩᱰᱤᱧ ᱜᱤᱫᱽᱨᱟᱹ ᱠᱚ ᱟᱵᱚ ᱡᱟᱦᱟᱸ ᱩᱢᱮᱨ ᱠᱚᱨᱮ ᱵᱚᱱ ᱞᱟᱹᱭᱫᱟ ᱠᱟᱹᱢᱤ ᱦᱚᱪᱚᱭᱮᱫ ᱠᱚᱣᱟ ᱠᱚ, ᱱᱚᱣᱟ ᱫᱚ ᱵᱮᱟᱭᱤᱱᱤ᱾ ᱱᱚᱣᱟ ᱡᱮ ᱟᱭᱤᱱ, ᱚᱠᱟ ᱞᱮᱠᱟᱛᱮ ᱯᱨᱚᱛᱷᱚᱢ ᱦᱮᱡ ᱮᱱᱟ? ᱦᱮᱸ, ᱦᱮᱸ᱾ ᱱᱚᱣᱟ ᱟᱭᱤᱱ ᱫᱚ ᱦᱩᱭ ᱟᱠᱟᱱᱟ, ᱯᱨᱚᱛᱷᱚᱢ ᱢᱤᱫᱴᱟᱝ ᱠᱚᱢᱤᱴᱤ ᱛᱮᱭᱟᱨ ᱞᱮᱱᱟ᱾ ᱟᱪᱪᱷᱟ᱾ ᱚᱱᱟ ᱫᱚ ᱜᱩᱨᱩᱯᱚᱫᱚ ᱥᱣᱟᱢᱤ ᱠᱚᱢᱤᱴᱤ ᱠᱚ ᱞᱟᱹᱭᱟ, 1979 ᱥᱟᱞ ᱨᱮ᱾ ᱟᱪᱪᱷᱟ᱾ ᱡᱮ ᱱᱚᱣᱟ ᱠᱚᱢᱤᱴᱤ ᱧᱮᱞ ᱠᱟᱛᱮ ᱵᱷᱟᱵᱟᱣ ᱠᱮᱫᱟᱭ ᱡᱮ ᱪᱟᱭᱤᱞᱰ ᱞᱮᱵᱟᱨ ᱮᱛᱚ ᱠᱚ ᱵᱟᱹᱲᱛᱤ ᱟᱠᱟᱱᱟ, ᱦᱮᱸ᱾ ᱱᱚᱣᱟ ᱞᱟᱹᱜᱤᱫ ᱫᱚ ᱢᱤᱫᱴᱟᱝ ᱟᱭᱤᱱ ᱟᱹᱜᱩ ᱫᱚᱨᱠᱟᱨ᱾ ᱟᱪᱪᱷᱟ᱾ ᱚᱱᱟ ᱞᱮᱠᱟ ᱛᱮᱜᱮ ᱠᱤᱱᱛᱩ ᱱᱚᱣᱟ Child and Adolescent Labour Prohibition Regulation Act, ᱡᱟᱦᱟᱸ 1986 ᱥᱟᱞ ᱨᱮ ᱠᱤᱱᱛᱩ ᱦᱮᱡ ᱟᱠᱟᱱᱟ᱾ ᱟᱪᱪᱷᱟ᱾ ᱮᱵᱟᱨ ᱱᱚᱣᱟ ᱟᱭᱤᱱ 2016 ᱥᱟᱞ ᱨᱮ ᱟᱢᱮᱱᱰᱢᱮᱱᱴ ᱟᱠᱟᱱᱟ᱾ ᱥᱟᱶᱛᱮ ᱟᱢᱮᱱᱰᱢᱮᱱᱴ ᱯᱚᱨ ᱡᱟᱦᱟᱸ Ministry of Labour and Employment ᱡᱟᱦᱟᱸ ᱢᱮᱱᱟᱜᱼᱟ, ᱩᱱᱤ ᱠᱤᱱᱛᱩ ᱢᱤᱫᱴᱟᱝ ᱯᱨᱚᱡᱮᱠᱴ ᱮ ᱛᱮᱭᱟᱨ ᱟᱠᱟᱫᱟ᱾ ᱟᱪᱪᱷᱟ᱾ ᱱᱚᱣᱟ ᱫᱚ ᱥᱮᱱᱴᱨᱟᱞ ᱜᱚᱵᱷᱚᱨᱱᱢᱮᱱᱴ ᱨᱮᱭᱟᱜ ᱯᱨᱚᱡᱮᱠᱴ᱾ ᱪᱮᱫ ᱨᱮᱭᱟᱜ ᱯᱨᱚᱡᱮᱠᱴ? ᱡᱟᱦᱟᱸ ᱨᱮ ᱱᱩᱠᱩ ᱜᱤᱫᱽᱨᱟᱹ ᱠᱚ ᱨᱮᱥᱠᱤᱭᱩᱜ ᱠᱟᱱᱟ, ᱡᱮ ᱱᱚᱝᱠᱟ ᱢᱟᱱᱮ ᱞᱮᱵᱟᱨ, ᱪᱟᱭᱤᱞᱰ ᱞᱮᱵᱟᱨ ᱠᱚ ᱠᱷᱟᱴᱟᱣ ᱦᱚᱪᱚᱭᱮᱫ ᱠᱚᱣᱟ, ᱩᱱᱠᱩ ᱞᱟᱹᱜᱤᱫ ᱛᱮ ᱠᱤᱱᱛᱩ ᱢᱤᱫᱴᱟᱝ ᱱᱮᱥᱱᱟᱞ ᱪᱟᱭᱤᱞᱰ ᱞᱮᱵᱟᱨ ᱯᱨᱚᱡᱮᱠᱴ ᱠᱤᱱᱛᱩ ᱜᱚᱵᱷᱚᱨᱱᱢᱮᱱᱴ ᱮ ᱛᱮᱭᱟᱨ ᱟᱠᱟᱫᱟ᱾ ᱟᱪᱪᱷᱟ᱾ ᱱᱚᱣᱟ ᱯᱨᱚᱡᱮᱠᱴ ᱨᱮ ᱪᱮᱫ ᱛᱟᱦᱮᱱᱟ? ᱱᱚᱣᱟ ᱯᱨᱚᱡᱮᱠᱴ ᱨᱮ ᱢᱤᱫᱴᱟᱝ ᱜᱚᱵᱷᱚᱨᱱᱢᱮᱱᱴ ᱟᱜ ᱢᱤᱫᱴᱟᱝ ᱥᱮᱱᱥᱟᱥ ᱡᱮᱢᱚᱱ ᱦᱩᱭᱩᱜ ᱜᱮᱭᱟ, ᱚᱱᱟ ᱥᱮᱱᱥᱟᱥ ᱞᱮᱠᱟᱜᱮ ᱠᱤᱱᱛᱩ ᱜᱚᱵᱷᱚᱨᱱᱢᱮᱱᱴ ᱢᱤᱫᱴᱮᱱ ᱢᱟᱱᱮ ᱰᱮᱴᱟᱵᱮᱥ ᱮ ᱛᱮᱭᱟᱨ ᱜᱮᱭᱟ᱾ ᱟᱪᱪᱷᱟ᱾ ᱡᱮ ᱰᱮᱴᱟᱵᱮᱥ ᱫᱚ ᱪᱮᱫ ᱞᱮᱠᱟ, ᱡᱮ ᱛᱤᱱ ᱜᱚᱴᱮᱡ ᱵᱚᱱᱰᱮᱰ ᱞᱮᱵᱟᱨ ᱱᱚᱝᱠᱟ ᱥᱮ ᱪᱟᱭᱤᱞᱰ ᱞᱮᱵᱟᱨ ᱠᱚ ᱧᱟᱢ ᱟᱠᱟᱱᱟ, ᱚᱠᱟ ᱠᱚᱨᱮ ᱨᱮᱥᱠᱤᱭᱩ ᱦᱩᱭ ᱟᱠᱟᱱᱟ, ᱟᱨ ᱨᱮᱥᱠᱤᱭᱩ ᱠᱟᱛᱮ ᱛᱤᱱᱟᱹᱜ ᱜᱤᱫᱽᱨᱟᱹ ᱚᱞᱚᱜ ᱯᱟᱲᱦᱟᱜ ᱮᱴ ᱯᱨᱮᱡᱮᱱᱴ, ᱟᱪᱪᱷᱟ, ᱪᱮᱫ ᱥᱮᱬᱟ ᱟᱠᱟᱫᱟ ᱠᱚ, ᱥᱮᱪᱮᱫ ᱟᱠᱟᱫᱟ ᱠᱚ, ᱱᱚᱣᱟ ᱢᱤᱫᱴᱟᱝ ᱯᱨᱚᱡᱮᱠᱴ ᱟᱨᱠᱤ᱾ ᱱᱚᱣᱟ ᱫᱚ ᱚᱞ ᱳᱵᱷᱟᱨ 20ᱴᱤ ᱥᱴᱮᱴ ᱨᱮ, ᱟᱵᱚ ᱵᱷᱟᱨᱚᱛ ᱫᱤᱥᱚᱢ ᱨᱮᱭᱟᱜ 20ᱴᱤ ᱥᱴᱮᱴ ᱨᱮ ᱠᱤᱱᱛᱩ ᱱᱚᱣᱟ ᱯᱨᱚᱡᱮᱠᱴ ᱠᱤᱱᱛᱩ ᱥᱮᱱᱴᱨᱟᱞ ᱜᱚᱵᱷᱚᱨᱱᱢᱮᱱᱴ ᱮ ᱠᱤᱱᱛᱩ ᱪᱟᱞᱟᱣ ᱮᱫᱟᱭ᱾ ᱟᱪᱪᱷᱟ᱾ ᱚᱠᱚᱭ ᱥᱟᱶᱛᱮ? ᱡᱟᱦᱟᱸ ᱡᱟᱦᱟᱸ ᱨᱮ ᱡᱟᱦᱟᱸ ᱥᱴᱮᱴ ᱜᱚᱵᱷᱚᱨᱱᱢᱮᱱᱴ ᱢᱮᱱᱟᱜ ᱠᱚ, ᱩᱱᱠᱩ ᱜᱚᱲᱚ ᱥᱚᱯᱚᱦᱚᱫ ᱛᱮ ᱠᱤᱱᱛᱩ ᱡᱮ ᱱᱚᱣᱟ ᱱᱮᱥᱱᱟᱞ ᱪᱟᱭᱤᱞᱰ ᱞᱮᱵᱟᱨ ᱯᱨᱚᱡᱮᱠᱴ, ᱡᱟᱦᱟᱸ NCLP ᱠᱚ ᱞᱟᱹᱭ ᱮᱫᱟ, ᱦᱮᱸ, ᱚᱱᱟ ᱠᱤᱱᱛᱩ ᱜᱚᱵᱷᱚᱨᱱᱢᱮᱱᱴ ᱮᱦᱚᱵ ᱟᱠᱟᱫᱟᱭ ᱮᱵᱚᱝ ᱪᱟᱞᱟᱜ ᱠᱟᱱ ᱜᱮᱭᱟ᱾ ᱥᱟᱶᱛᱮ ᱡᱟᱦᱟᱸ Juvenile Justice Care and Protection of Children Act, ᱡᱟᱦᱟᱸ 2015 ᱥᱟᱞ ᱨᱮ ᱦᱮᱡ ᱟᱠᱟᱱᱟ, ᱚᱱᱟ ᱦᱚᱸ ᱠᱤᱱᱛᱩ ᱟᱭᱤᱱ ᱯᱟᱨᱴᱤᱠᱩᱞᱟᱨ ᱱᱩᱠᱩ ᱡᱟᱦᱟᱸ ᱪᱤᱞᱰᱨᱮᱱ, ᱱᱩᱠᱩ ᱪᱤᱞᱰᱨᱮᱱ ᱪᱤᱠᱟᱹᱛᱮ ᱩᱱᱠᱩ ᱯᱨᱚᱴᱮᱠᱥᱚᱱ ᱮᱢ ᱜᱟᱱᱚᱜᱼᱟ, ᱟᱪᱪᱷᱟ, ᱪᱤᱠᱟᱹ ᱞᱮᱠᱟᱛᱮ ᱠᱮᱭᱟᱨ ᱮᱢ ᱜᱟᱱᱚᱜᱼᱟ, ᱱᱚᱣᱟ ᱦᱚᱛᱮᱡ ᱛᱮ ᱠᱤᱱᱛᱩ ᱜᱚᱵᱷᱚᱨᱱᱢᱮᱱᱴ ᱱᱚᱣᱟ ᱟᱭᱤᱱ ᱫᱚᱭ ᱵᱮᱱᱟᱣ ᱟᱠᱟᱫᱟ᱾ ᱟᱪᱪᱷᱟ᱾ ᱮᱵᱚᱝ ᱟᱨᱦᱚᱸ ᱢᱮᱱᱟᱜᱼᱟ ᱡᱮ 1987 ᱥᱟᱞ ᱨᱮᱭᱟᱜ ᱡᱟᱦᱟᱸ National Policy of Child Labour Declaration ᱡᱟᱦᱟᱸ ᱠᱚ ᱞᱟᱹᱭ ᱮᱫᱟ, ᱱᱚᱣᱟ ᱫᱚ ᱪᱮᱫ ᱞᱮᱠᱟᱛᱮ, ᱱᱚᱣᱟ ᱡᱟᱦᱟᱸ ᱰᱤᱠᱞᱟᱨᱮᱥᱚᱱ ᱡᱮ ᱱᱚᱣᱟ ᱯᱚᱞᱤᱥᱤ ᱨᱮᱫᱚ ᱠᱤᱱᱛᱩ ᱢᱮᱱ ᱛᱮᱭᱟᱨ ᱟᱠᱟᱱᱟ ᱡᱮ ᱡᱟᱦᱟᱸᱭ ᱦᱤᱭᱩᱢᱮᱱ ᱴᱨᱟᱯᱷᱤᱠᱤᱝ, ᱟᱪᱪᱷᱟ, ᱥᱮ ᱡᱟᱦᱟᱸᱭ ᱩᱱᱠᱩ ᱜᱤᱫᱽᱨᱟᱹ ᱠᱚ ᱪᱟᱭᱤᱞᱰ ᱞᱮᱵᱟᱨ ᱛᱮᱠᱚ ᱦᱤᱥᱟᱹᱵ ᱛᱮᱠᱚ ᱠᱷᱟᱴᱟᱣᱮᱫ ᱠᱚᱣᱟ, ᱩᱱᱠᱩ ᱪᱤᱠᱟᱹ ᱞᱮᱠᱟᱛᱮ ᱴᱮᱠᱮᱞ ᱜᱟᱱᱚᱜᱼᱟ, ᱪᱤᱠᱟᱹ ᱞᱮᱠᱟᱛᱮ ᱴᱤᱠᱟᱹᱣ ᱫᱟᱨᱟᱢ ᱜᱟᱱᱚᱜᱼᱟ᱾ ᱥᱩᱫᱷᱩ ᱢᱟᱛᱨᱚ ᱱᱚᱣᱟ ᱦᱚᱛᱮᱡ ᱛᱮ ᱠᱤᱱᱛᱩ ᱱᱚᱣᱟ ᱯᱚᱞᱤᱥᱤ ᱫᱚ ᱜᱚᱵᱷᱚᱨᱱᱢᱮᱱᱴ ᱮ ᱛᱮᱭᱟᱨ ᱟᱠᱟᱫᱟ, ᱡᱮ ᱚᱠᱟ ᱴᱤᱠᱟᱹ ᱫᱟᱨᱟᱢ ᱞᱟᱹᱜᱤᱫ ᱛᱮ᱾ ᱟᱪᱪᱷᱟ᱾ ᱟᱨ ᱱᱚᱣᱟ ᱡᱟᱦᱟᱸ NCLP ᱡᱟᱦᱟᱸ ᱵᱚᱱ ᱞᱟᱹᱭ ᱮᱫᱟ, ᱱᱚᱣᱟ ᱨᱮ ᱢᱤᱫᱴᱮᱱ ᱰᱮᱴᱟᱵᱮᱥ ᱪᱮᱫ ᱞᱮᱠᱟ ᱡᱮ 20ᱴᱤ ᱥᱴᱮᱴ ᱨᱮ, ᱤᱱᱠᱞᱩᱰᱤᱝ ᱢᱟᱱᱮ ᱟᱵᱚ ᱳᱭᱮᱥᱴ ᱵᱮᱝᱜᱚᱞ ᱨᱮᱦᱚᱸ, ᱱᱚᱣᱟ ᱠᱚ ᱠᱤᱱᱛᱩ ᱯᱨᱚᱛᱤᱥᱴᱷᱟᱱ ᱠᱤᱱᱛᱩ NCLP under ᱨᱮ ᱠᱤᱱᱛᱩ ᱢᱮᱱᱟᱜᱼᱟ᱾ ᱢᱮᱱᱟᱜ ᱟᱠᱟᱫᱟ᱾ ᱱᱚᱣᱟ ᱨᱮᱫᱚ ᱥᱩᱫᱷᱩ ᱢᱟᱛᱨᱚ ᱱᱩᱠᱩ ᱡᱟᱦᱟᱸ ᱥᱤᱥᱩ ᱥᱨᱚᱢᱤᱠ ᱵᱚᱱ ᱢᱮᱛᱟ ᱠᱚ ᱠᱟᱱᱟ, ᱱᱩᱠᱩ ᱠᱤᱱᱛᱩ ᱚᱞᱚᱜ ᱯᱟᱲᱦᱟᱣ ᱨᱮᱭᱟᱜ ᱫᱟᱣ ᱠᱚ ᱧᱟᱢᱟ᱾ ᱟᱪᱪᱷᱟ᱾ ᱥᱟᱶᱛᱮ ᱚᱞᱚᱜ ᱯᱟᱲᱦᱟᱣ, ᱵᱤᱵᱷᱤᱱᱱᱚ ᱨᱚᱠᱚᱢ ᱵᱷᱳᱠᱮᱥᱚᱱᱟᱞ ᱴᱨᱮᱱᱤᱝ, ᱮᱵᱚᱝ ᱵᱤᱵᱷᱤᱱᱱᱚ ᱥᱟᱶᱛᱮ ᱟᱨᱚ ᱡᱟᱦᱟᱸ ᱵᱤᱵᱷᱤᱱᱱᱚ ᱱᱟᱱᱟ ᱦᱩᱱᱟᱹᱨ ᱠᱟᱹᱢᱤ ᱠᱚ ᱦᱩᱭᱩᱜᱼᱟ ᱟᱨᱠᱤ ᱚᱱᱟ ᱩᱢᱮᱨ ᱛᱮ, ᱟᱪᱪᱷᱟ, ᱚᱱᱟ ᱩᱢᱮᱨ ᱛᱮ ᱠᱤᱱᱛᱩ ᱴᱨᱮᱱᱤᱝ ᱠᱚ ᱮᱢᱟ ᱠᱚ ᱠᱟᱱᱟ, ᱟᱪᱪᱷᱟ, ᱯᱷᱨᱤ ᱚᱯᱷ ᱠᱚᱥᱴ ᱛᱮ᱾ ᱛᱟᱦᱞᱮ ᱟᱵᱚ ᱦᱚᱲ ᱦᱚᱯᱚᱱ ᱠᱚ ᱞᱟᱹᱜᱤᱫ ᱥᱮ ᱟᱵᱚᱨᱮᱱ ᱜᱟᱛᱟᱠ ᱨᱮᱱ ᱥᱮ ᱥᱟᱱᱟᱢ ᱢᱟᱹᱱᱢᱤ ᱠᱚ ᱞᱟᱹᱜᱤᱫ ᱡᱟᱛᱮ ᱪᱟᱭᱤᱞᱰ ᱞᱮᱵᱟᱨ ᱨᱮ ᱟᱞᱚ ᱠᱚ ᱠᱳᱞ ᱠᱚᱢᱟ, ᱚᱱᱟ ᱞᱟᱹᱜᱤᱫ ᱛᱮ ᱟᱢᱟᱜ ᱢᱤᱫᱴᱟᱝ ᱥᱟᱸᱫᱮᱥ ᱮᱢᱟ ᱠᱚᱢ᱾ ᱥᱟᱸᱫᱮᱥ ᱫᱚ ᱱᱚᱣᱟ ᱜᱮ, ᱥᱩᱫᱷᱩ ᱚᱞᱚᱜ ᱯᱟᱲᱦᱟᱣ ᱩᱢᱮᱨ ᱨᱮᱫᱚ ᱟᱵᱚᱨᱮᱱ ᱵᱟᱹᱵᱩ ᱢᱟᱹᱭ ᱛᱟᱠᱚ ᱚᱞᱚᱜ ᱯᱟᱲᱦᱟᱣ ᱜᱮᱵᱚᱱ ᱵᱷᱮᱡᱟ ᱠᱚᱢᱟ᱾ ᱠᱟᱨᱚᱱ ᱵᱤᱵᱷᱤᱱᱱᱚ ᱜᱚᱵᱷᱚᱨᱱᱢᱮᱱᱴ ᱵᱤᱵᱷᱤᱱᱱᱚ ᱥᱠᱤᱢ ᱢᱮᱱᱟᱜᱼᱟ, ᱡᱮ ᱯᱳᱭᱞᱳ ᱡᱟᱦᱟᱸ ᱞᱮᱠᱟ ᱟᱵᱚᱣᱟᱜ ᱚᱵᱷᱟᱵ ᱠᱚ ᱛᱟᱦᱮᱸ ᱠᱟᱱᱟ, ᱱᱮᱛᱟᱨ ᱟᱹᱰᱤ ᱜᱮ ᱠᱚᱢ ᱟᱠᱟᱱᱟ᱾ ᱠᱟᱨᱚᱱ ᱵᱤᱵᱷᱤᱱᱱᱚ ᱜᱚᱵᱷᱚᱨᱱᱢᱮᱱᱴ ᱥᱠᱤᱢ ᱦᱮᱡ ᱟᱠᱟᱱᱟ, ᱜᱚᱵᱷᱚᱨᱱᱢᱮᱱᱴ ᱚᱞᱚᱜ ᱯᱟᱲᱦᱟᱣ ᱞᱟᱹᱜᱤᱫ ᱵᱤᱵᱷᱤᱱᱱᱚ ᱨᱚᱠᱚᱢ ᱢᱟᱱᱮ ᱥᱠᱩᱞ ᱯᱨᱚᱛᱤᱥᱴᱷᱟᱱ ᱵᱤᱵᱷᱤᱱᱱᱚ ᱨᱚᱠᱚᱢ ᱦᱮᱡ ᱟᱠᱟᱱᱟ, ᱜᱚᱵᱷᱚᱨᱱᱢᱮᱱᱴ ᱜᱚᱲᱚ ᱥᱚᱯᱚᱦᱚᱫ ᱮ ᱮᱢ ᱮᱫᱟ᱾ ᱛᱚ ᱱᱚᱣᱟ ᱧᱟᱢ ᱠᱟᱛᱮ ᱤᱧ ᱫᱚ ᱱᱚᱣᱟ ᱜᱮ ᱥᱟᱸᱫᱮᱥ ᱤᱧ ᱮᱢᱟ ᱵᱚᱱᱟ ᱡᱮ ᱡᱟᱦᱟᱸ ᱩᱢᱮᱨ ᱨᱮ ᱫᱚᱨᱠᱟᱨ ᱡᱟᱦᱟᱸᱴᱟᱜ, ᱚᱱᱟ ᱩᱢᱮᱨ ᱨᱮᱫᱚ ᱵᱟᱹᱵᱩ ᱜᱤᱫᱽᱨᱟᱹ ᱠᱚᱫᱚ ᱚᱱᱟ ᱜᱮ ᱠᱚᱨᱟᱣ ᱦᱚᱪᱚ ᱠᱚ ᱦᱩᱭᱩᱜᱼᱟ᱾ ᱟᱨ ᱱᱚᱣᱟ ᱪᱟᱭᱤᱞᱰ ᱞᱮᱵᱟᱨ ᱥᱮ ᱪᱟᱭᱤᱞᱰ ᱞᱚ ᱪᱮᱛᱟᱱ ᱨᱮ ᱡᱟᱦᱟᱸ ᱩᱢᱮᱨ ᱨᱮᱭᱟᱜ ᱠᱟᱛᱷᱟ ᱚᱞ ᱢᱮᱱᱟᱜᱼᱟ, ᱚᱱᱟ ᱩᱢᱮᱨ ᱫᱚ ᱚᱞᱚᱜ ᱯᱟᱲᱦᱟᱣ ᱨᱮᱭᱟᱜ ᱜᱮ ᱩᱢᱮᱨ ᱟᱨ ᱠᱷᱮᱞᱟ ᱫᱷᱩᱞᱟ ᱨᱮᱭᱟᱜ ᱜᱮ ᱩᱢᱮᱨ᱾ ᱥᱩᱛᱚᱨᱟᱝ ᱤᱧ ᱫᱩᱧ ᱞᱟᱹᱭᱟ ᱡᱮ ᱟᱵᱚᱨᱮᱱ ᱵᱟᱹᱵᱩ ᱢᱟᱹᱭ ᱛᱟᱠᱚ ᱡᱷᱚᱛᱚ ᱡᱮᱱᱚ ᱥᱠᱩᱞ ᱵᱚᱱ ᱵᱷᱮᱡᱟ ᱠᱚᱢᱟ, ᱚᱞᱚᱜ ᱯᱟᱲᱦᱟᱣ ᱠᱚᱵᱚᱱ ᱥᱮᱬᱟ ᱦᱚᱪᱚ ᱠᱚᱢᱟ ᱮᱵᱚᱝ ᱥᱮᱪᱮᱫ ᱵᱚᱱ ᱮᱢᱟ ᱠᱚᱢᱟ᱾ ᱟᱹᱰᱤ ᱱᱟᱯᱟᱭ ᱫᱤᱥ ᱦᱩᱫᱤᱥ ᱜᱚᱢᱠᱮᱢ ᱟᱹᱲᱛᱤᱭᱟᱫ ᱵᱚᱱᱟ᱾ ᱛᱮᱦᱮᱧᱟᱜ ᱫᱚᱥᱟᱨ ᱦᱟᱹᱴᱤᱧ ᱨᱮᱱᱟᱜ ᱜᱟᱞᱚᱪ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱱᱤᱛᱚᱜᱟᱜ ᱦᱚᱵᱤᱜᱚᱛ ᱞᱮᱠᱟᱛᱮ ᱜᱤᱫᱽᱨᱟᱹ ᱠᱷᱟᱹᱴᱟᱹᱞᱤ ᱟᱨ ᱟᱹᱭᱤᱱ, ᱱᱚᱣᱟ ᱥᱟᱛᱟᱢ ᱵᱟᱵᱚᱛ ᱜᱟᱞᱚᱪ ᱞᱟᱹᱜᱤᱫ ᱟᱭᱢᱟ ᱫᱟᱢᱟᱱ ᱠᱟᱛᱷᱟ ᱠᱚ ᱞᱟᱹᱭ ᱥᱚᱫᱚᱨᱟᱫ ᱵᱚᱱᱟ ᱦᱮᱡ ᱥᱮᱴᱮᱨ ᱟᱠᱟᱱ ᱠᱳᱞᱠᱟᱛᱟ ᱦᱟᱭᱠᱳᱨᱴ ᱨᱮᱱ ᱠᱟᱹᱢᱤᱭᱮᱫ ᱠᱟᱱ ᱮᱰᱵᱷᱳᱠᱮᱴ ᱢᱟᱱᱚᱛᱟᱱ ᱯᱨᱚᱫᱤᱯ ᱥᱚᱨᱮᱱ ᱜᱚᱢᱠᱮ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱥᱟᱶᱛᱮ ᱡᱚᱦᱟᱨ᱾ ᱥᱟᱱᱟᱢ ᱠᱚ ᱡᱚᱦᱟᱨ᱾ ᱟᱸᱡᱚᱢ ᱠᱮᱫ ᱛᱟᱵᱚᱱᱟᱯᱮ ᱱᱤᱛᱚᱜᱟᱜ ᱦᱚᱵᱤᱜᱚᱛ ᱞᱮᱠᱟᱛᱮ ᱜᱤᱫᱽᱨᱟᱹ ᱠᱷᱟᱹᱴᱟᱹᱱᱤ ᱟᱨ ᱟᱹᱭᱤᱱ᱾ ᱱᱚᱣᱟ ᱥᱟᱛᱟᱢ ᱵᱟᱵᱚᱛ ᱛᱮ ᱮᱰᱵᱷᱳᱠᱮᱴ ᱯᱨᱚᱫᱤᱯ ᱥᱚᱨᱮᱱ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱛᱟᱦᱮᱸ ᱠᱟᱱᱟᱭ ᱪᱚᱱᱫᱨᱚ ᱢᱳᱦᱚᱱ ᱢᱟᱱᱰᱤ᱾ ᱱᱤᱛᱚᱜ ᱫᱚ ᱟᱸᱡᱚᱢ ᱜᱚᱫ ᱟᱯᱮᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱧᱩᱦᱩᱢ ᱢᱟᱦᱟ᱾ ᱜᱤᱛᱟᱧᱡᱚᱞᱤ ᱩᱪᱷᱟᱹᱱ ᱛᱟᱞᱢᱟ ᱨᱮ ᱢᱟᱡᱟᱱ 2 ᱴᱟᱲᱟᱝ 30 ᱴᱤᱲᱤᱡ ᱚᱠᱛᱚ ᱨᱮᱭᱟᱜ ᱞᱟᱭᱤᱵᱷ ᱯᱷᱳᱱ ᱤᱱ ᱯᱨᱳᱜᱨᱟᱢ ᱨᱮᱭᱟᱜ ᱥᱴᱩᱰᱤᱭᱳ ᱨᱮ ᱥᱮᱴᱮᱨᱮ ᱛᱟᱦᱮᱱᱟᱭ ᱰᱟᱠᱛᱟᱨ ᱥᱩᱠᱪᱟᱸᱫᱽ ᱦᱟᱸᱥᱫᱟ᱾ ᱜᱟᱞᱢᱟᱨᱟᱣ ᱨᱮᱭᱟᱜ ᱥᱟᱛᱟᱢ ᱫᱚ ᱛᱟᱦᱮᱱᱟ ᱫᱟᱜ ᱡᱟᱹᱯᱩᱫ ᱫᱤᱱ ᱨᱮ ᱨᱳᱜᱽ ᱟᱡᱟᱨ ᱠᱷᱚᱱ ᱦᱚᱲᱢᱚ ᱡᱚᱛᱚᱱ ᱡᱚᱜᱟᱣ᱾ ᱟᱯᱮ ᱟᱸᱡᱚᱢᱤᱭᱟᱹ ᱠᱚᱦᱚᱸ ᱯᱷᱳᱱ ᱛᱟᱞᱟᱛᱮ ᱱᱚᱣᱟ ᱟᱠᱷᱲᱟ ᱨᱮ ᱥᱮᱴᱮᱨ ᱯᱮ ᱛᱟᱦᱮᱸ ᱫᱟᱲᱮᱭᱟᱜᱼᱟ᱾ ᱯᱷᱳᱱ ᱱᱟᱢᱵᱟᱨ ᱫᱚ ᱟᱠᱷᱲᱟ ᱮᱛᱚᱦᱚᱵ ᱨᱮ ᱞᱟᱹᱭᱚᱜᱚᱜᱼᱟ᱾ ᱤᱱᱟᱹ ᱛᱟᱭᱱᱚᱢ ᱛᱟᱨᱟᱥᱤᱧ 5 ᱴᱟᱲᱟᱝ 30 ᱴᱤᱲᱤᱡ ᱚᱠᱛᱚ ᱨᱮᱯᱮ ᱟᱸᱡᱚᱢᱟ ᱜᱟᱭᱟᱱ ᱵᱤᱨᱥᱟ ᱢᱩᱱᱰᱟ᱾ ᱚᱞ ᱟᱨ ᱥᱟᱯᱲᱟᱣ ᱠᱟᱫᱟᱭ ᱯᱚᱨᱤᱢᱚᱞ ᱦᱮᱢᱵᱽᱨᱚᱢ᱾ ᱜᱟᱭᱟᱱ ᱢᱩᱪᱟᱹᱫ 5 ᱢᱤᱱᱤᱴ ᱛᱟᱭᱱᱚᱢ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱟᱱᱱᱟ ᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱠᱟᱨᱛᱤᱠ ᱢᱩᱨᱢᱩᱣᱟᱜ ᱥᱮᱨᱮᱧ, ᱵᱟᱦᱟᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱫᱷᱤᱨᱮᱱᱫᱨᱚᱱᱟᱛᱷ ᱵᱟᱥᱠᱮ ᱵᱟᱵᱚᱫ ᱛᱮ ᱛᱷᱩᱛᱤ, ᱛᱷᱩᱛᱤᱭᱟᱭ ᱥᱚᱞᱚᱢᱚᱱ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱟᱸᱡᱚᱢ ᱛᱟᱵᱚᱱ ᱯᱮ ᱱᱚᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱫᱟᱨᱟ ᱦᱟᱨᱟ ᱪᱟᱛᱚᱢ ᱚᱲᱟᱜ ᱯᱮᱲᱟ ᱠᱚ ᱵᱚᱞᱚᱱ ᱠᱟᱱ ᱨᱟᱱᱮ ᱵᱷᱟᱱᱮ, ᱯᱮᱲᱟ ᱠᱚ ᱵᱚᱞᱚᱱ ᱠᱟᱱ ᱨᱟᱱᱮ ᱵᱷᱟᱱᱮ᱾ ᱡᱟᱸᱜᱟ ᱫᱷᱩᱲᱤ ᱫᱚᱜᱚᱭ ᱠᱚᱴᱟᱭ ᱛᱟᱠᱚ, ᱡᱟᱸᱜᱟ ᱫᱷᱩᱲᱤ ᱫᱚᱜᱚᱭ ᱠᱚᱴᱟᱭ ᱛᱟᱠᱚ᱾ ᱫᱟᱨᱟ ᱦᱟᱨᱟ ᱪᱟᱛᱚᱢ ᱚᱲᱟᱜ ᱯᱮᱲᱟ ᱠᱚ ᱵᱚᱞᱚᱱ ᱠᱟᱱᱟ ᱨᱟᱱᱮ ᱵᱷᱟᱱᱮ, ᱯᱮᱲᱟ ᱠᱚ ᱵᱚᱞᱚᱱ ᱠᱟᱱᱟ ᱨᱟᱱᱮ ᱵᱷᱟᱱᱮ᱾ ᱱᱚᱝᱠᱟᱭᱮᱱᱟᱭ ᱜᱚ ᱦᱚᱯᱚᱱ ᱢᱟᱹᱭ ᱫᱚ, ᱡᱟᱸᱜᱟ ᱫᱷᱩᱲᱤ ᱫᱚᱜᱚᱭ ᱠᱚᱴᱟᱭ ᱛᱟᱠᱚ, ᱡᱟᱸᱜᱟ ᱫᱷᱩᱲᱤ ᱫᱚᱜᱚᱭ ᱠᱚᱴᱟᱭ ᱛᱟᱠᱚ᱾ ᱫᱟᱨᱟ ᱦᱟᱨᱟ ᱪᱟᱛᱚᱢ ᱚᱲᱟᱜ ᱯᱮᱲᱟ ᱠᱚ ᱵᱚᱞᱚᱱ ᱠᱟᱱᱟ ᱨᱟᱱᱮ ᱵᱷᱟᱱᱮ, ᱯᱮᱲᱟ ᱠᱚ ᱵᱚᱞᱚᱱ ᱠᱟᱱᱟ ᱨᱟᱱᱮ ᱵᱷᱟᱱᱮ᱾ ᱚᱠᱟᱭᱮᱱᱟᱭ ᱜᱚ ᱦᱚᱯᱚᱱ ᱢᱟᱹᱭ ᱫᱚ, ᱡᱟᱸᱜᱟ ᱫᱷᱩᱲᱤ ᱫᱚᱜᱚᱭ ᱠᱚᱴᱟᱭ ᱛᱟᱠᱚ, ᱡᱟᱸᱜᱟ ᱫᱷᱩᱲᱤ ᱫᱚᱜᱚᱭ ᱠᱚᱴᱟᱭ ᱛᱟᱠᱚ᱾ ᱱᱚᱨᱮᱱᱫᱨᱚᱱᱟᱛᱷ ᱦᱮᱢᱵᱨᱚᱢᱟᱜ ᱫᱚᱝ ᱥᱮᱨᱮᱧ ᱯᱮ ᱟᱸᱡᱚᱢ ᱠᱮᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾